ᱱᱚᱣᱟ ᱡᱮ ᱪᱟᱢᱯᱟ ᱚᱯᱷᱤᱥᱤᱭᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ, ᱦᱩᱞ ᱢᱟᱦᱟ ᱨᱮᱭᱟᱜ ᱥᱟᱹᱜᱩᱱ ᱡᱚᱦᱟᱨ ᱥᱟᱱᱟᱢ ᱠᱚᱜᱮ᱾ ᱛᱮᱦᱮᱧ ᱱᱚᱜᱼᱚᱭ ᱦᱩᱞ ᱢᱟᱦᱟ ᱢᱟᱱᱟᱣ ᱮᱱᱟ, ᱜᱚᱴᱟ ᱯᱟᱲᱟ ᱜᱮ ᱦᱩᱞ ᱢᱟᱦᱟ, ᱦᱩᱞ, ᱦᱩᱞ, ᱦᱩᱞᱥᱟᱹᱭ ᱥᱮᱨᱮᱧ ᱛᱮᱜᱮ ᱨᱟᱣᱟᱜ ᱠᱟᱱᱟ, ᱦᱩᱞᱥᱟᱹᱭ ᱟᱲᱟᱝ ᱛᱮᱜᱮ ᱜᱚᱴᱟ ᱛᱟᱠᱮᱨᱚᱜ ᱠᱟᱱᱟ, ᱵᱤᱨ ᱯᱟᱠᱟᱲ, ᱜᱚᱴᱟ ᱱᱚᱣᱟ ᱡᱟᱦᱟᱸ ᱵᱤᱨ ᱵᱩᱨᱩ ᱨᱮ ᱨᱟᱣᱟᱜ ᱠᱟᱱᱟ ᱦᱩᱞ, ᱦᱩᱞ ᱨᱮᱭᱟᱜ ᱟᱲᱟᱝ᱾ ᱛᱮᱦᱮᱧ ᱱᱚᱣᱟ ᱥᱤᱞᱫᱟᱹ ᱡᱟᱭᱜᱟ ᱨᱮ ᱜᱩᱨᱩ ᱩᱢᱩᱞ, ᱡᱟᱦᱟᱸ ᱫᱚ ᱥᱤᱞᱫᱟᱹ ᱵᱨᱟᱧᱪ, ᱚᱸᱰᱮ ᱧᱟᱢ ᱦᱩᱭ ᱠᱟᱱᱟ ᱜᱟᱹᱠᱷᱩᱲᱟᱱ ᱜᱚᱢᱠᱮ, ᱱᱩᱭ ᱜᱚᱢᱠᱮ ᱢᱮᱱᱟᱭ ᱛᱟᱵᱚᱱᱟ ᱢᱟᱹᱱ ᱥᱩᱫᱷᱤᱨ ᱠᱩᱢᱟᱨ ᱥᱚᱨᱮᱱ, ᱪᱮᱭᱟᱨᱢᱮᱱ, ᱡᱟᱦᱟᱸ ᱫᱚ ᱥᱟᱱᱛᱟᱞᱤ ᱮᱰᱩᱠᱮᱥᱚᱱ ᱵᱳᱨᱰ ᱳᱭᱮᱥᱴ ᱵᱮᱝᱜᱚᱞ᱾ ᱟᱨ ᱢᱤᱫ ᱜᱚᱢᱠᱮ ᱧᱟᱢ ᱦᱩᱭ ᱠᱟᱱᱟ ᱢᱟᱹᱱ ᱥᱤᱝᱨᱟᱹᱭ ᱢᱩᱨᱢᱩ ᱜᱚᱢᱠᱮ, ᱩᱱᱤ ᱫᱚ ᱵᱟᱝᱦᱟᱹᱴᱤᱧ ᱢᱮᱫᱽᱱᱟᱯᱩᱨ ᱰᱤᱥᱴᱨᱤᱠᱴ ᱨᱤᱱᱤᱡ ᱥᱩᱛᱨᱮᱛ ᱜᱚᱢᱠᱮ ᱠᱟᱱᱟᱭ᱾ ᱢᱟ ᱜᱚᱢᱠᱮ ᱡᱚᱦᱟᱨ ᱜᱮ, ᱵᱟᱱᱟ ᱦᱚᱲ ᱜᱮ ᱡᱚᱦᱟᱨ᱾ ᱛᱮᱦᱮᱧ ᱱᱚᱜᱼᱚᱭ ᱵᱚᱱ ᱧᱟᱯᱟᱢ ᱟᱠᱟᱱᱟ, ᱦᱩᱞ ᱫᱤᱥᱟᱹ ᱠᱟᱛᱮ ᱢᱤᱫ ᱵᱟᱨ ᱠᱟᱛᱷᱟ ᱵᱚᱱ ᱜᱟᱞᱚᱪᱟ᱾ ᱯᱳᱭᱞᱳ ᱨᱮ ᱜᱚᱢᱠᱮ, ᱱᱚᱣᱟ ᱤᱭᱟᱹ ᱜᱚᱢᱠᱮ ᱴᱷᱮᱱ ᱪᱟᱞᱟᱜ ᱠᱟᱱᱟ, ᱥᱩᱫᱷᱤᱨ ᱜᱚᱢᱠᱮ ᱴᱷᱮᱱ ᱯᱳᱭᱞᱳ᱾ ᱛᱚ ᱚᱱᱟ ᱛᱮᱦᱮᱧ ᱡᱟᱦᱟᱸ ᱦᱩᱭᱩᱜ ᱠᱟᱱ ᱫᱚ, ᱱᱚᱣᱟ ᱦᱩᱞ, ᱱᱚᱣᱟ ᱫᱚ ᱥᱮᱢᱞᱮᱫ ᱯᱟᱦᱴᱟ ᱥᱮᱫ ᱠᱷᱚᱱ ᱥᱮ ᱫᱤᱥᱚᱢ ᱦᱚᱲ ᱯᱟᱠᱟᱲ ᱪᱮᱫ ᱞᱮᱠᱟ ᱠᱚ ᱢᱟᱱᱟᱣ ᱮᱫᱟ, ᱠᱟᱹᱡ ᱞᱟᱹᱭ ᱛᱟᱵᱚᱱ ᱢᱮ᱾ ᱦᱚᱸ, ᱥᱟᱱᱟᱢ ᱠᱚᱜᱮ ᱡᱚᱦᱟᱨ᱾ ᱟᱵᱚ ᱛᱮᱦᱮᱧ ᱡᱟᱦᱟᱸ 30 ᱡᱩᱱ ᱵᱚᱱ ᱢᱟᱱᱟᱣᱮᱫ ᱠᱟᱱ ᱫᱚ, ᱱᱚᱣᱟ ᱫᱚ ᱦᱟᱸᱜ ᱛᱮᱦᱮᱧ ᱱᱚᱰᱮ ᱜᱮ ᱡᱮ ᱟᱵᱚ ᱥᱟᱠᱟ ᱱᱚᱣᱟ ᱜᱩᱨᱩ ᱩᱢᱩᱞ, ᱡᱟᱦᱟᱸ ᱪᱟᱸᱜᱟ ᱠᱟᱱ ᱛᱟᱵᱚᱱᱟ ᱥᱤᱞᱫᱟᱹ ᱨᱮᱭᱟᱜ, ᱡᱮ ᱱᱚᱰᱮ ᱜᱮ ᱢᱟᱱᱟᱜ ᱠᱟᱱᱟ ᱱᱚᱝᱠᱟ ᱫᱚ ᱵᱟᱝ᱾ ᱱᱚᱣᱟ ᱫᱚ ᱟᱵᱚ ᱯᱚᱥᱪᱤᱢ ᱵᱟᱝᱞᱟ ᱨᱮ, ᱠᱷᱟᱹᱞᱤ ᱯᱚᱥᱪᱤᱢ ᱵᱟᱝᱞᱟ ᱨᱮ ᱞᱟᱹᱭ ᱞᱮᱠᱷᱟᱱ ᱦᱚᱸ ᱵᱟᱝ ᱜᱟᱱᱚᱜᱼᱟ᱾ ᱱᱤᱛᱚᱜ ᱫᱚ ᱩᱲᱤᱥᱥᱟ, ᱡᱷᱟᱲᱠᱷᱚᱸᱰ, ᱵᱤᱦᱟᱨ, ᱡᱟᱦᱟᱸ ᱠᱚᱨᱮ ᱜᱮ ᱦᱚᱲ ᱦᱚᱯᱚᱱ ᱠᱚ ᱢᱮᱱᱟᱜ ᱟᱠᱟᱫ ᱠᱚᱣᱟ ᱱᱟᱜ, ᱜᱚᱴᱟ ᱜᱮ ᱱᱚᱣᱟ ᱫᱚ ᱟᱹᱰᱤ ᱢᱟᱹᱱ ᱢᱚᱦᱚᱛ ᱟᱛᱮ ᱢᱟᱱᱟᱜ ᱠᱟᱱᱟ ᱱᱟᱝ᱾ ᱟᱫᱚ ᱱᱚᱣᱟ ᱢᱟᱱᱟᱣ ᱫᱚ ᱱᱚᱝᱠᱟ ᱠᱷᱟᱹᱛᱤᱨ ᱛᱮ ᱢᱟᱱᱟᱜ ᱠᱟᱱᱟ ᱡᱮ ᱥᱤᱫᱩ, ᱠᱟᱹᱱᱦᱩ, ᱪᱟᱸᱫᱽ, ᱵᱷᱳᱭᱨᱳᱵ, ᱯᱷᱩᱞᱳ, ᱡᱷᱟᱱᱳ ᱥᱮ ᱟᱠᱚᱨᱮᱱ ᱟᱨᱚ ᱡᱟᱦᱟᱸᱭ ᱠᱚ ᱜᱚᱲᱚ ᱥᱚᱯᱚᱦᱚᱫ ᱠᱚᱠᱚ ᱛᱟᱦᱮᱸ ᱠᱟᱱᱟ, ᱱᱚᱝᱠᱟᱱᱟᱜ ᱱᱚᱣᱟ 30ᱥᱮ ᱡᱩᱱ 1855 ᱥᱟᱞ ᱨᱮ ᱟᱠᱚ ᱢᱤᱫᱴᱟᱝ ᱦᱩᱞ ᱠᱚ ᱮᱦᱚᱵ ᱞᱮᱫ ᱛᱟᱦᱮᱸ ᱠᱟᱱᱟ, ᱡᱟᱦᱟᱸ ᱦᱩᱞ ᱫᱚ ᱟᱵᱚᱣᱟᱜ ᱥᱤᱫᱩ ᱠᱟᱹᱱᱦᱩ ᱟᱜ ᱦᱩᱞ ᱢᱮᱱᱛᱮ ᱵᱚᱱ ᱢᱮᱛᱟᱜ ᱠᱟᱱᱟ, ᱥᱮ ᱥᱟᱶᱛᱟᱞ ᱵᱤᱫᱽᱫᱨᱳᱦᱚ ᱢᱮᱱᱛᱮ ᱵᱚᱱ ᱢᱮᱛᱟᱜ ᱠᱟᱱᱟ᱾ ᱟᱨ ᱚᱱᱟ ᱦᱩᱞ ᱫᱚ ᱛᱟᱦᱮᱸ ᱠᱟᱱᱟ ᱢᱚᱦᱟᱡᱚᱱ ᱡᱳᱛᱫᱟᱨ ᱠᱚᱣᱟᱜ ᱟᱨ ᱨᱚᱰᱚᱡ ᱠᱚᱪᱞᱚᱱ ᱵᱤᱨᱩᱫᱽ ᱨᱮ ᱦᱩᱞ᱾ ᱟᱨ ᱥᱮᱥ ᱫᱷᱟᱹᱨᱤᱡ ᱫᱚ ᱚᱱᱟ ᱦᱩᱞ ᱜᱮ ᱟᱫᱚ ᱤᱝᱨᱮᱡᱽ ᱠᱚ ᱞᱟᱜᱟ ᱨᱮᱱᱟᱜ ᱢᱤᱫᱴᱟᱝ ᱡᱟᱭᱜᱟ ᱨᱮᱠᱚ ᱤᱫᱤ ᱞᱮᱫ ᱛᱟᱦᱮᱸ ᱠᱟᱱᱟ᱾ ᱟᱫᱚ ᱚᱱᱟ ᱩᱭᱦᱟᱹᱨ ᱠᱟᱛᱮ ᱜᱮ ᱛᱮᱦᱮᱧ ᱫᱚ ᱥᱟᱱᱟᱢ ᱯᱟᱠᱟᱲ ᱟᱵᱚ ᱵᱚᱱ ᱱᱚᱣᱟ ᱦᱩᱞ ᱫᱚᱵᱚᱱ ᱢᱟᱱᱟᱣᱮᱫ ᱠᱟᱱᱟ᱾ ᱟᱨ ᱪᱮᱫᱟᱜ ᱵᱟᱝᱢᱟ ᱡᱮ ᱟᱵᱚ ᱪᱮᱛᱟᱱ ᱨᱮ ᱩᱱ ᱥᱚᱢᱚᱭ ᱡᱟᱦᱟᱸ ᱨᱚᱰᱚᱡ ᱠᱚᱪᱞᱚᱱ ᱛᱟᱦᱮᱸ ᱠᱟᱱᱟ, ᱚᱱᱟ ᱨᱚᱰᱚᱡ ᱠᱚᱪᱞᱚᱱ ᱠᱤᱱᱛᱩ ᱟᱵᱚ ᱥᱟᱫᱷᱤᱱᱚᱛᱟ ᱧᱟᱢ ᱛᱟᱭᱚᱢ ᱦᱚᱸ ᱠᱤᱱᱛᱩ ᱟᱵᱚ ᱪᱮᱛᱟᱱ ᱨᱮ ᱪᱟᱞᱟᱜ ᱠᱟᱱ ᱜᱮᱭᱟ᱾ ᱚᱱᱟᱛᱮ ᱱᱚᱣᱟ ᱥᱟᱱᱛᱟᱲ ᱦᱩᱞ ᱱᱟᱣᱟ ᱠᱟᱨᱛᱮ ᱟᱨᱚ ᱥᱟᱯᱲᱟᱣ ᱞᱟᱹᱜᱤᱫ ᱛᱮ ᱛᱮᱦᱮᱧ ᱫᱚ ᱠᱚ ᱢᱟᱱᱟᱣᱮᱫ ᱠᱟᱱᱟ ᱠᱚ᱾ ᱟᱭᱢᱟ ᱜᱮ ᱟᱭᱢᱟ ᱥᱟᱨᱦᱟᱣ ᱜᱚᱢᱠᱮ, ᱱᱩᱭ ᱡᱟᱦᱟᱸ ᱥᱮᱢᱞᱮᱫ ᱯᱟᱦᱴᱟ ᱥᱮᱫ ᱠᱷᱚᱱ ᱱᱚᱜᱼᱚᱭ ᱡᱟᱦᱟᱸᱭ ᱞᱟᱹᱭ ᱠᱮᱫ ᱛᱟᱵᱚᱱ ᱫᱚ ᱢᱤᱫ ᱰᱷᱮᱨ ᱜᱮ ᱠᱟᱹᱢᱤ ᱠᱟᱫᱟᱭ, ᱱᱤᱛᱚᱜ ᱦᱚᱸ ᱱᱚᱜᱼᱚᱭ ᱢᱮᱱᱟᱭ ᱜᱮᱭᱟ᱾ ᱚᱱᱠᱟ ᱞᱮᱠᱟ ᱠᱟᱛᱮ ᱱᱚᱰᱮ ᱵᱚᱱ ᱧᱟᱢ ᱠᱟᱫᱮᱭᱟ ᱟᱨ ᱢᱤᱫ ᱜᱚᱢᱠᱮ ᱡᱟᱦᱟᱸᱭ ᱩᱯᱨᱩᱢ ᱞᱟᱹᱭ ᱦᱩᱭᱱᱟ, ᱥᱤᱝᱨᱟᱹᱭ ᱢᱩᱨᱢᱩ ᱜᱚᱢᱠᱮ᱾ ᱩᱱᱤ ᱫᱚ ᱥᱩᱢᱩᱝ ᱵᱟᱱᱦᱟᱹᱴᱤ ᱢᱮᱫᱽᱱᱟᱯᱩᱨ ᱰᱤᱥᱴᱨᱤᱠᱴ ᱨᱤᱱᱤᱡ ᱥᱩᱛᱨᱮᱫ ᱜᱚᱢᱠᱮ ᱫᱚ ᱵᱟᱝ ᱠᱟᱱᱟᱭ, ᱚᱱᱟ ᱥᱟᱶᱛᱮ ᱥᱟᱱᱛᱟᱞᱤ ᱢᱤᱰᱤᱭᱟᱢ ᱨᱤᱱᱤᱡ ᱢᱟᱪᱮᱫ ᱠᱟᱱᱟᱭ᱾ ᱛᱟᱦᱞᱮ ᱩᱱᱤ ᱦᱚᱸ ᱵᱚᱱ ᱠᱩᱞᱤᱭᱮᱭᱟ᱾ ᱟᱪᱪᱷᱟ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱢ ᱴᱷᱮᱱ ᱱᱚᱜᱼᱚᱭ ᱥᱟᱱᱛᱟᱲᱤ ᱱᱚᱜᱼᱚᱭ ᱚᱞᱚᱜ ᱯᱟᱲᱦᱟᱣ ᱪᱟᱞᱟᱜ ᱠᱟᱱᱟ, ᱱᱚᱜᱼᱚᱭ ᱥᱟᱱᱛᱟᱲᱤ ᱛᱮ ᱟᱵᱚ ᱵᱚᱱ ᱯᱟᱲᱦᱟᱜ ᱠᱟᱱᱟ, ᱚᱱᱟ ᱞᱮᱠᱟ ᱠᱟᱛᱮ ᱟᱵᱚᱣᱟᱜ ᱱᱟᱜᱟᱢ ᱥᱟᱠᱟᱢ ᱨᱮ ᱥᱤᱫᱩ ᱟᱨ ᱠᱟᱹᱱᱦᱩ ᱧᱩᱛᱩᱢ ᱛᱮᱜᱮ ᱥᱩᱢᱩᱝ ᱤᱱᱟᱹ ᱜᱮᱵᱚᱱ ᱟᱸᱡᱚᱢ ᱟᱹᱜᱩ ᱠᱟᱫᱟ᱾ ᱱᱤᱛᱚᱜ ᱠᱤ ᱱᱚᱜᱼᱚᱭ ᱥᱟᱱᱛᱟᱲᱤ ᱢᱤᱰᱤᱭᱟᱢ ᱱᱟᱜᱟᱢ ᱥᱟᱠᱟᱢ ᱨᱮ ᱠᱤ ᱟᱵᱚᱣᱟᱜ ᱨᱟᱠᱟᱵ ᱠᱟᱱᱟ, ᱥᱮ ᱟᱨᱦᱚᱸ ᱟᱵᱚ ᱯᱟᱹᱦᱤᱞ ᱞᱮᱠᱟᱜᱮ ᱱᱚᱝᱠᱟ ᱠᱩᱪᱤᱛ ᱨᱮᱜᱮ ᱢᱮᱱᱟᱜ ᱵᱚᱱᱟ? ᱟᱫᱚ ᱚᱱᱮ ᱛᱮᱦᱮᱧ ᱦᱩᱞ ᱢᱟᱦᱟ ᱟᱹᱰᱤ ᱨᱟᱹᱥᱠᱟᱹ ᱥᱟᱞᱟᱜ ᱵᱚᱱ ᱢᱟᱱᱟᱣ ᱮᱫᱟ, ᱚᱱᱟ ᱫᱚ ᱨᱟᱹᱥᱠᱟᱹ ᱨᱮᱭᱟᱜ ᱠᱟᱱ ᱜᱮᱭᱟ᱾ ᱡᱚᱛᱚ ᱡᱟᱭᱜᱟ ᱨᱮ ᱟᱵᱚ ᱦᱩᱞ ᱵᱚᱱ ᱢᱟᱱᱟᱣ ᱮᱫᱟ, ᱥᱤᱫᱩ ᱠᱟᱹᱱᱦᱩ ᱵᱚᱱ ᱩᱭᱦᱟᱹᱨᱮᱫ ᱠᱤᱱᱟ, ᱥᱮ ᱟᱨᱦᱚᱸ ᱵᱤᱨ ᱵᱟᱭᱟᱨ ᱡᱟᱦᱟᱸ ᱫᱚ ᱫᱤᱥᱚᱢ ᱯᱷᱩᱨᱜᱟᱹᱞ ᱞᱟᱹᱜᱤᱫ ᱛᱮᱠᱚ ᱞᱟᱹᱲᱦᱟᱹᱭ ᱞᱮᱫᱟ, ᱩᱱᱠᱩᱣᱟᱜ ᱠᱟᱛᱷᱟ ᱵᱚᱱ ᱩᱭᱦᱟᱹᱨ ᱮᱫᱟ᱾ ᱟᱫᱚ ᱫᱩᱠ ᱫᱚ ᱱᱚᱣᱟ ᱡᱟᱭᱜᱟ ᱨᱮᱜᱮ ᱡᱮ ᱱᱩᱠᱩᱣᱟᱜ ᱡᱟᱦᱟᱸ ᱢᱩᱞᱞᱟᱭᱚᱱ, ᱱᱩᱠᱩᱣᱟᱜ ᱞᱟᱹᱲᱦᱟᱹᱭ, ᱱᱚᱣᱟ ᱢᱩᱞᱞᱟᱭᱚᱱ ᱫᱚ ᱱᱤᱛ ᱫᱷᱟᱹᱵᱤᱡ ᱛᱮ ᱵᱟᱝ ᱦᱩᱭ ᱟᱠᱟᱱᱟ᱾ ᱡᱟᱦᱟᱸ ᱱᱚᱜᱼᱚᱭ ᱠᱩᱠᱞᱤᱢ ᱨᱟᱠᱟᱵ ᱠᱮᱫ ᱫᱚ ᱡᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱡᱟᱦᱟᱸ ᱯᱟᱲᱦᱟᱣ ᱦᱩᱭᱩᱜ ᱠᱟᱱ ᱫᱚ, ᱚᱸᱰᱮ ᱠᱤ ᱥᱟᱱᱛᱟᱲ ᱦᱩᱞ ᱨᱮᱭᱟᱜ ᱡᱚᱛᱷᱟᱛ ᱱᱟᱜᱟᱢ ᱵᱚᱱ ᱧᱟᱢ ᱟᱠᱟᱫᱟ? ᱢᱮᱱᱠᱷᱟᱱ ᱚᱱᱠᱟ ᱫᱚ ᱵᱟᱝ ᱠᱟᱱᱟ᱾ ᱡᱮᱞᱮᱠᱟ ᱵᱟᱝᱞᱟ ᱢᱤᱰᱤᱭᱟᱢ ᱠᱚᱨᱮᱱᱟᱜ ᱯᱩᱛᱷᱤ ᱯᱚᱛᱚᱵ ᱠᱚᱨᱮ ᱡᱟᱦᱟᱸ ᱞᱮᱠᱟ ᱢᱮᱱᱟᱜᱼᱟ, ᱥᱟᱱᱛᱟᱲᱤ ᱢᱤᱰᱤᱭᱟᱢ ᱨᱮ ᱤᱱᱠᱟᱹ ᱜᱮ ᱢᱮᱱᱟᱜᱼᱟ, ᱡᱮ ᱚᱸᱰᱮ ᱡᱟᱹᱥᱛᱤ ᱫᱚ ᱵᱟᱹᱱᱩᱜᱼᱟ᱾ ᱟᱫᱚ ᱚᱱᱟᱛᱮ ᱦᱩᱭ ᱞᱮᱠ ᱠᱟᱱᱟ ᱡᱮ ᱦᱩᱞ ᱫᱚᱵᱚᱱ ᱢᱟᱱᱟᱣ ᱮᱫᱟ, ᱱᱚᱣᱟ ᱟᱨᱦᱚᱸ ᱡᱟᱹᱥᱛᱤ ᱠᱟᱭᱛᱮ ᱱᱚᱣᱟ ᱱᱟᱜᱟᱢ ᱨᱮᱭᱟᱜ ᱠᱟᱛᱷᱟ ᱯᱟᱥᱱᱟᱜ ᱢᱟ, ᱡᱚᱛᱚ ᱦᱚᱲ ᱴᱷᱮᱱ ᱥᱮᱴᱮᱨᱚᱜ ᱢᱟ᱾ ᱛᱮᱦᱮᱧ ᱟᱹᱛᱩ ᱟᱹᱛᱩ ᱦᱩᱞ ᱢᱟᱦᱟ ᱵᱚᱱ ᱢᱟᱱᱟᱣ ᱫᱚ, ᱚᱱᱟ ᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ, ᱜᱚᱨᱚᱡᱽ ᱨᱮᱭᱟᱜ ᱠᱟᱱᱟ᱾ ᱢᱮᱱᱠᱷᱟᱱ ᱱᱚᱝᱠᱟ ᱫᱚ ᱟᱞᱚ ᱦᱩᱭᱩᱜ ᱢᱟ ᱡᱮ ᱦᱩᱞ ᱧᱩᱛᱩᱢ ᱛᱮ ᱯᱟᱛᱟ ᱞᱮᱠᱟ ᱦᱩᱭᱩᱜ ᱢᱟ, ᱯᱚᱨᱚᱵᱽ ᱞᱮᱠᱟ ᱦᱩᱭᱩᱜ ᱢᱟ, ᱱᱚᱝᱠᱟ ᱫᱚ ᱵᱟᱝ᱾ ᱥᱤᱫᱩ ᱠᱟᱹᱱᱦᱩ ᱛᱟᱹᱠᱤᱱ ᱪᱮᱫᱟᱜ ᱠᱤᱱ ᱦᱩᱞ ᱞᱮᱫᱟ, ᱪᱮᱫᱟᱜ ᱠᱤᱱ ᱞᱟᱹᱲᱦᱟᱹᱭ ᱞᱮᱫᱟ, ᱟᱨ ᱛᱮᱦᱮᱧ ᱚᱱᱟ ᱨᱮᱭᱟᱜ ᱛᱤᱱᱟᱹᱜ ᱜᱩᱨᱩᱛᱛᱚ ᱢᱮᱱᱟᱜᱼᱟ, ᱡᱮ ᱦᱩᱞ ᱫᱚ ᱪᱟᱵᱟ ᱩᱛᱟᱹᱨ ᱮᱱᱟ ᱥᱮ ᱦᱩᱞ ᱫᱚ ᱱᱤᱛ ᱦᱚᱸ ᱛᱚᱜᱮ ᱢᱮᱱᱟᱜ ᱜᱮᱭᱟ? ᱡᱮᱞᱮᱠᱟ ᱟᱵᱚ ᱛᱮᱦᱮᱧ ᱱᱚᱣᱟ ᱫᱤᱥᱚᱢ ᱨᱮ ᱵᱟᱧᱪᱟᱣ ᱛᱟᱦᱮᱱ ᱞᱟᱹᱜᱤᱫ ᱛᱮ ᱟᱹᱰᱤ ᱞᱮᱠᱟᱱ ᱟᱹᱭᱫᱟᱹᱨ ᱠᱷᱚᱱᱟᱜ ᱟᱵᱚ ᱵᱚᱱ ᱪᱷᱩᱰᱟᱹᱨᱚᱜ ᱠᱟᱱᱟ᱾ ᱱᱚᱣᱟ ᱫᱤᱥᱚᱢ ᱨᱮ ᱟᱹᱰᱤ ᱞᱮᱠᱟᱱ ᱱᱟᱣᱟ ᱱᱟᱣᱟ ᱟᱹᱭᱤᱱ ᱠᱚ ᱦᱤᱡᱩᱜ ᱠᱟᱱᱟ, ᱡᱟᱦᱟᱸ ᱦᱚᱛᱮ ᱛᱮ ᱟᱵᱚ ᱥᱟᱱᱛᱟᱲ ᱦᱚᱲ ᱠᱚ ᱥᱮ ᱟᱹᱫᱤᱵᱟᱹᱥᱤ ᱦᱚᱲ ᱠᱚᱫᱚ ᱟᱹᱰᱤ ᱢᱩᱥᱠᱤᱞ ᱨᱮᱵᱚᱱ ᱯᱟᱲᱟᱜ ᱠᱟᱱᱟ᱾ ᱱᱚᱣᱟ ᱠᱚ ᱯᱟᱦᱴᱟ ᱦᱚᱸ ᱛᱮᱦᱮᱧ ᱱᱚᱣᱟ ᱦᱩᱞ ᱨᱮ ᱜᱟᱞᱢᱟᱨᱟᱣ ᱞᱟᱹᱠᱛᱤ ᱠᱟᱱᱟ, ᱡᱚᱛᱚ ᱦᱚᱲ ᱵᱟᱰᱟᱭ ᱦᱚᱪᱚ ᱞᱟᱹᱠᱛᱤ ᱠᱟᱱᱟ᱾ ᱟᱨ ᱛᱟᱭᱚᱢ ᱫᱟᱨᱟᱢ ᱪᱤᱠᱟᱹ ᱞᱮᱠᱟᱛᱮ ᱱᱚᱝᱠᱟᱱᱟᱜ ᱵᱮᱵᱟᱹᱲᱤᱡ ᱡᱟᱦᱟᱸ ᱟᱹᱭᱤᱱ ᱠᱚ ᱦᱤᱡᱩᱜ ᱫᱚ, ᱥᱮ ᱟᱵᱚ ᱪᱮᱛᱟᱱ ᱨᱮ ᱡᱟᱦᱟᱸ ᱞᱮᱠᱟᱱᱟᱜ ᱡᱟᱸᱜᱮ ᱫᱟᱨᱟᱢ ᱠᱚ ᱦᱤᱡᱩᱜ ᱫᱚ, ᱚᱱᱟ ᱠᱚᱵᱚᱱ ᱴᱮᱠᱟᱣ ᱫᱟᱨᱟᱢ ᱫᱟᱲᱮᱭᱟᱜ ᱢᱟ᱾ ᱟᱪᱪᱷᱟ ᱜᱚᱢᱠᱮ, ᱱᱚᱜᱼᱚᱭ ᱩᱱᱫᱤᱱ ᱦᱩᱭᱱᱟ ᱱᱚᱣᱟ ᱵᱷᱟᱨᱚᱛ ᱥᱟᱹᱫᱷᱤᱱ ᱠᱟᱛᱮ, ᱱᱤᱛᱚᱜ ᱦᱚᱸ ᱠᱤ ᱥᱟᱱᱛᱟᱲ ᱠᱚ ᱱᱤᱛᱚᱜ ᱚᱠᱟ ᱡᱟᱭᱜᱟ ᱨᱮ ᱦᱮᱱᱟᱜ ᱵᱚᱱᱟ? ᱱᱤᱛᱚᱜ ᱥᱟᱱᱛᱟᱲᱟᱜ ᱠᱷᱟᱹᱞᱤ ᱞᱟᱹᱭ ᱞᱮᱠᱷᱟᱱ, ᱱᱤᱛᱚᱜ ᱱᱚᱜᱼᱚᱭ ᱚᱞᱚᱜ ᱯᱟᱲᱦᱟᱣ ᱢᱟ ᱞᱟᱦᱟ ᱦᱮᱡ ᱟᱠᱟᱱ ᱛᱟᱵᱚᱱᱟ, ᱟᱹᱰᱤ ᱜᱟᱱ ᱵᱚᱱ ᱞᱟᱦᱟ ᱟᱠᱟᱱᱟ᱾ ᱢᱮᱱᱠᱷᱟᱱ ᱟᱢᱟᱜ ᱢᱮᱫ ᱛᱮ ᱪᱮᱫ ᱮᱢ ᱧᱮᱞ ᱧᱟᱢ ᱮᱫᱟ? ᱟᱫᱚ ᱥᱟᱱᱛᱟᱲ ᱠᱚᱫᱚ ᱛᱮᱦᱮᱧ ᱫᱚ ᱯᱟᱹᱦᱤᱞ ᱡᱟᱦᱟᱸ ᱞᱮᱠᱟ ᱡᱟᱭᱜᱟ ᱨᱮᱠᱚ ᱛᱟᱦᱮᱸ ᱠᱟᱱᱟ, ᱚᱱᱟ ᱠᱷᱚᱱ ᱫᱚ ᱛᱮᱦᱮᱧ ᱫᱚ ᱟᱹᱰᱤᱴᱟᱜ ᱵᱚᱱ ᱞᱟᱦᱟ ᱦᱮᱡ ᱟᱠᱟᱱᱟ᱾ ᱚᱱᱟ ᱫᱚ ᱞᱟᱹᱭ ᱞᱮᱠᱷᱟᱱ ᱫᱚ ᱚᱞᱚᱜ ᱯᱟᱲᱦᱟᱣ ᱥᱮᱫ ᱛᱮ, ᱪᱟᱹᱠᱨᱤ ᱵᱟᱹᱠᱨᱤ ᱥᱮᱫ ᱛᱮ, ᱟᱨ ᱵᱟᱝ ᱪᱟᱥᱵᱟᱥ ᱞᱮᱠᱟ ᱡᱷᱚᱛᱚ ᱥᱮᱫ ᱛᱮᱵᱚᱱ ᱞᱟᱦᱟ ᱟᱠᱟᱱ ᱜᱮᱭᱟ᱾ ᱛᱮᱦᱮᱧ ᱟᱵᱚ ᱫᱤᱥᱚᱢ ᱨᱮ ᱡᱩᱫᱤ ᱵᱚᱱ ᱧᱮᱞᱟ, ᱟᱵᱚ ᱫᱤᱥᱚᱢ ᱨᱮ ᱥᱟᱱᱛᱟᱲ ᱟᱭᱳ ᱦᱚᱲ ᱢᱤᱫᱴᱟᱝ ᱢᱟᱱᱚᱛᱟᱱᱤ ᱫᱨᱚᱯᱚᱫᱤ ᱢᱩᱨᱢᱩ ᱫᱤᱥᱚᱢ ᱨᱤᱱᱤᱡ ᱫᱤᱥᱚᱢ ᱜᱚᱢᱠᱮ ᱠᱟᱱᱟᱭ᱾ ᱱᱚᱣᱟ ᱫᱚ ᱟᱹᱰᱤ ᱢᱤᱫᱴᱟᱝ ᱜᱚᱨᱚᱵᱽ ᱨᱮᱭᱟᱜ ᱠᱟᱛᱷᱟ ᱠᱟᱱᱟ᱾ ᱛᱮᱦᱮᱧ ᱵᱟᱨᱭᱟ ᱯᱚᱱᱚᱛ, ᱡᱷᱟᱲᱠᱷᱚᱸᱰ ᱟᱨ ᱱᱚᱰᱮ ᱩᱲᱤᱥᱥᱟ, ᱱᱚᱣᱟ ᱵᱟᱨᱭᱟ ᱯᱚᱱᱚᱛ ᱨᱮᱜᱮ ᱥᱟᱱᱛᱟᱲ ᱢᱩᱠᱠᱷᱚ ᱢᱚᱱᱛᱨᱤ ᱥᱮ ᱥᱤᱨᱟᱹ ᱢᱚᱱᱛᱨᱤ ᱠᱟᱱᱟ ᱠᱤᱱ᱾ ᱟᱹᱰᱤ ᱜᱚᱨᱚᱵᱽ ᱨᱮᱭᱟᱜ ᱠᱟᱛᱷᱟ ᱠᱟᱱ ᱜᱮᱭᱟ᱾ ᱤᱱᱟᱹ ᱥᱟᱶ ᱥᱟᱶᱛᱮ ᱨᱮ ᱠᱚᱞᱮᱡᱽ ᱨᱮ, ᱤᱭᱩᱱᱤᱵᱷᱟᱨᱥᱤᱴᱤ ᱨᱮ ᱥᱮ ᱚᱱᱟ ᱥᱠᱩᱞ ᱠᱚᱨᱮ ᱟᱹᱰᱤᱜᱟᱱ ᱥᱟᱱᱛᱟᱲ ᱨᱮᱱ ᱢᱟᱪᱮᱫ, ᱢᱟᱱᱮ ᱥᱟᱱᱛᱟᱲ ᱡᱟᱹᱛᱤ ᱨᱮᱱ ᱢᱟᱪᱮᱫ, ᱥᱟᱱᱛᱟᱲᱤ ᱢᱤᱰᱤᱭᱟᱢ ᱢᱟ ᱦᱮᱸ ᱠᱟᱱ ᱜᱮᱭᱟ, ᱵᱟᱝᱞᱟ ᱢᱤᱰᱤᱭᱟᱢ, ᱤᱝᱞᱤᱥ ᱢᱤᱰᱤᱭᱟᱢ, ᱦᱤᱱᱫᱤ ᱢᱤᱰᱤᱭᱟᱢ ᱨᱮᱦᱚᱸ ᱟᱵᱚᱨᱮᱱ ᱢᱮᱱᱟᱜ ᱠᱚᱣᱟ᱾ ᱟᱹᱰᱤᱜᱟᱱ ᱱᱚᱜᱼᱚᱭ ᱰᱟᱠᱛᱟᱨ ᱠᱚᱠᱚ ᱵᱮᱱᱟᱣ ᱟᱠᱟᱱ ᱛᱟᱵᱚᱱᱟ, ᱤᱧᱡᱤᱱᱤᱭᱟᱨ ᱠᱚᱠᱚ ᱵᱮᱱᱟᱣ ᱟᱠᱟᱱ ᱛᱟᱵᱚᱱᱟ᱾ ᱱᱚᱣᱟ ᱠᱷᱚᱱ ᱞᱟᱹᱭ ᱜᱟᱱᱚᱜᱼᱟ, ᱟᱵᱚ ᱫᱚᱵᱚᱱ ᱞᱟᱦᱟᱜ ᱠᱟᱱ ᱜᱮᱭᱟ᱾ ᱛᱚᱵᱮ ᱪᱮᱫ ᱡᱟᱦᱟᱸ ᱞᱮᱠᱟ ᱵᱚᱱ ᱟᱥᱟᱜ ᱠᱟᱱᱟ, ᱯᱷᱩᱨᱜᱟᱹᱞ ᱛᱟᱭᱚᱢ ᱛᱮᱦᱮᱧ 70 ᱥᱮᱨᱢᱟ ᱯᱟᱨᱚᱢᱮᱱᱟ, 75 ᱥᱮᱨᱢᱟ ᱯᱟᱨᱚᱢᱮᱱᱟ, ᱮᱱᱦᱚᱸ ᱡᱟᱦᱟᱸ ᱩᱰᱟᱹᱝ ᱦᱩᱭ ᱫᱚᱨᱠᱟᱨ ᱠᱟᱱᱟ, ᱚᱱᱠᱟ ᱫᱚ ᱟᱹᱣᱨᱤ ᱵᱚᱱ ᱥᱮᱴᱮᱨᱚᱜᱼᱟ᱾ ᱚᱱᱟ ᱴᱟᱨᱜᱮᱴ ᱨᱮᱫᱚ ᱟᱹᱣᱨᱤ ᱵᱚᱱ ᱥᱮᱴᱮᱨ ᱫᱟᱲᱮᱭᱟᱜᱼᱟ᱾ ᱚᱱᱟ ᱴᱟᱨᱜᱮᱴ ᱨᱮ ᱥᱮᱴᱮᱨᱚᱜ ᱞᱟᱹᱠᱛᱤ ᱠᱟᱱ ᱛᱟᱵᱚᱱᱟ᱾ ᱡᱚᱛᱚ ᱠᱚᱜᱮ ᱟᱵᱚ ᱚᱞᱚᱜ ᱯᱟᱲᱦᱟᱜ ᱱᱟᱯᱟᱭ ᱛᱮ ᱥᱮᱬᱟ ᱠᱟᱛᱮ ᱟᱵᱚ ᱟᱯᱱᱟᱨᱟᱜ ᱡᱟᱸᱜᱟ ᱛᱮᱵᱚᱱ ᱛᱤᱸᱜᱩ ᱠᱮᱴᱮᱡ ᱫᱟᱲᱮᱭᱟᱜ ᱢᱟ, ᱱᱚᱝᱠᱟᱱ ᱥᱤᱠᱷᱱᱟᱹᱛ ᱠᱟᱛᱮ ᱟᱵᱚ ᱞᱟᱦᱟ ᱦᱩᱭᱩᱜ ᱛᱟᱵᱚᱱᱟ᱾ ᱱᱚᱣᱟ ᱞᱟᱹᱜᱤᱫ ᱢᱤᱫᱴᱟᱝ ᱦᱩᱞ ᱞᱟᱹᱠᱛᱤ ᱠᱟᱱᱟ᱾ ᱦᱮᱸ, ᱟᱭᱢᱟ ᱥᱟᱨᱦᱟᱣ᱾ ᱟᱨ ᱱᱤᱛᱚᱜ ᱫᱚ ᱥᱩᱫᱷᱤᱨ ᱜᱚᱢᱠᱮ ᱴᱷᱮᱱ ᱵᱚᱱ ᱦᱤᱡᱩᱜᱼᱟ᱾ ᱟᱪᱪᱷᱟ ᱜᱚᱢᱠᱮ, ᱱᱚᱣᱟ ᱜᱮ ᱞᱟᱹᱭ ᱛᱟᱵᱚᱱ ᱢᱮ ᱡᱮ ᱚᱞᱪᱤᱠᱤ ᱫᱚ ᱪᱮᱫ ᱠᱟᱱᱟ, ᱡᱟᱦᱟᱸ ᱟᱹᱫᱤᱵᱟᱹᱥᱤᱭᱟᱜ ᱮᱢᱮᱫ ᱠᱟᱱᱟ, ᱚᱱᱟ ᱟᱹᱫᱤᱵᱟᱹᱥᱤ ᱠᱚ ᱢᱩᱫᱽᱨᱮ ᱥᱟᱱᱛᱟᱲ ᱥᱩᱢᱩᱝ ᱜᱮᱵᱚᱱ ᱞᱟᱦᱟ ᱦᱮᱡ ᱟᱠᱟᱱᱟ᱾ ᱚᱱᱟ ᱞᱮᱠᱟᱛᱮ ᱱᱚᱜᱼᱚᱭ ᱡᱮ ᱢᱮᱫ ᱢᱟᱨᱥᱟᱞ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱮ ᱩᱫᱩᱜ ᱟᱠᱟᱫᱟ, ᱱᱚᱣᱟ ᱦᱚᱨᱟ ᱛᱮᱵᱚᱱ ᱛᱟᱲᱟᱢ ᱟᱠᱟᱫᱟ᱾ ᱱᱤᱛ ᱮᱱᱠᱷᱟᱱ ᱜᱚᱴᱟ ᱟᱛᱳ ᱠᱮ ᱟᱛᱳ ᱱᱚᱜᱼᱚᱭ ᱡᱮ ᱨᱟᱣᱟᱱᱟ ᱪᱟᱞᱟᱜ ᱠᱟᱱ ᱫᱚ, ᱞᱟᱹᱲᱦᱟᱹᱭ ᱨᱮᱭᱟᱜ ᱡᱟᱦᱟᱸ ᱫᱚ ᱩᱫᱽᱜᱟᱹᱣ ᱨᱮᱭᱟᱜ ᱠᱟᱹᱢᱤ ᱪᱟᱞᱟᱜ ᱠᱟᱱ ᱫᱚ, ᱱᱚᱣᱟ ᱫᱚ ᱮᱱᱠᱷᱟᱱ ᱥᱮᱢᱞᱮᱫ ᱛᱤᱱᱟᱹᱜ ᱴᱟᱜ ᱮ ᱠᱟᱹᱢᱤ ᱠᱟᱫᱟ? ᱟᱢ ᱪᱮᱫ ᱮᱢ ᱞᱟᱹᱭᱟ ᱱᱚᱜᱼᱚᱭ ᱵᱚᱱ ᱠᱟᱹᱢᱤ ᱛᱟᱵᱚᱱᱟ ᱱᱚᱣᱟ ᱨᱮ? ᱟᱫᱚ ᱱᱚᱜᱼᱚᱭ ᱡᱟᱦᱟᱸ ᱠᱟᱛᱷᱟ ᱠᱩᱞᱤ ᱠᱤᱫᱤᱧᱟ, ᱵᱮᱫ ᱥᱮᱢᱞᱮᱫ ᱱᱚᱣᱟ ᱪᱮᱛᱟᱱ ᱨᱮ ᱚᱠᱟ ᱞᱮᱠᱟᱭ ᱠᱟᱹᱢᱤᱭᱮᱫᱟ᱾ ᱠᱟᱛᱷᱟ ᱫᱚ ᱱᱚᱣᱟ ᱦᱩᱭᱩᱜ ᱠᱟᱱᱟ ᱡᱮ 1855 ᱥᱟᱞ ᱨᱮ ᱡᱚᱠᱷᱚᱱ ᱥᱤᱫᱩ ᱠᱟᱹᱱᱦᱩ ᱠᱤᱱ ᱦᱩᱞ ᱠᱮᱫᱟ ᱱᱟ, ᱤᱱᱟᱹ ᱥᱚᱢᱚᱭ ᱠᱤᱱᱛᱩ 1855 ᱥᱟᱞ ᱨᱮᱜᱮ ᱤᱥᱥᱚᱨ ᱪᱚᱱᱫᱨᱚ ᱵᱤᱫᱽᱫᱟᱥᱟᱜᱚᱨ ᱫᱚ ᱠᱤᱱᱛᱩ ᱵᱚᱨᱱᱚ ᱯᱚᱨᱤᱪᱚᱭ ᱨᱮᱱᱟᱜ ᱯᱨᱚᱛᱷᱚᱢ ᱠᱷᱚᱱᱰᱚᱭ ᱩᱱᱤ ᱩᱰᱩᱠ ᱛᱟᱭᱟ᱾ ᱚᱠᱟ ᱥᱮᱨᱢᱟ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ ᱪᱟᱸᱫᱽ ᱵᱷᱳᱭᱨᱳᱵ ᱠᱚ ᱞᱟᱹᱲᱦᱟᱹᱭ ᱠᱟᱱᱟ ᱨᱚᱰᱚᱡ ᱠᱚᱪᱞᱚᱱ ᱵᱤᱨᱩᱫᱽ ᱨᱮ, ᱟᱨ ᱩᱱ ᱥᱚᱢᱚᱭ ᱜᱮ ᱤᱥᱥᱚᱨ ᱪᱚᱱᱫᱨᱚ ᱵᱤᱫᱽᱫᱟᱥᱟᱜᱚᱨ ᱫᱚ ᱟᱭᱟᱜ ᱡᱟᱱᱟᱢ ᱯᱟᱹᱨᱥᱤ ᱛᱮ ᱥᱮᱪᱮᱫᱚᱜ ᱞᱟᱹᱜᱤᱫ ᱛᱮ ᱵᱚᱨᱱᱚ ᱯᱚᱨᱤᱪᱚᱭᱮ ᱚᱞ ᱞᱮᱫ ᱛᱟᱦᱮᱸ ᱠᱟᱱᱟ᱾ ᱛᱟᱦᱞᱮ ᱱᱚᱜᱼᱚᱭ ᱡᱮ ᱱᱩᱱᱟᱹᱜ ᱢᱤᱫᱴᱟᱝ ᱰᱤᱯᱷᱟᱨᱮᱱᱥ ᱡᱟᱦᱟᱸ ᱢᱮᱱᱟᱜ ᱟᱠᱟᱫ ᱛᱟᱵᱚᱱᱟ, ᱡᱟᱦᱟᱸ ᱟᱵᱚ ᱥᱤᱝᱨᱟᱹᱭ ᱵᱟᱵᱩᱭ ᱞᱟᱹᱭ ᱠᱮᱫ ᱛᱟᱵᱚᱱᱟ, ᱱᱤᱛᱚᱜ ᱫᱚ ᱟᱹᱰᱤ ᱜᱟᱱ ᱜᱮ ᱯᱟᱹᱦᱤᱞ ᱠᱷᱚᱱᱟᱜ ᱫᱚᱵᱚᱱ ᱞᱟᱦᱟ ᱦᱮᱡ ᱟᱠᱟᱱᱟ᱾ ᱦᱳᱭ, ᱞᱟᱦᱟ ᱫᱚᱵᱚᱱ ᱞᱟᱦᱟ ᱦᱮᱡ ᱟᱠᱟᱱ ᱜᱮᱭᱟ ᱚᱞᱚᱜ ᱯᱟᱲᱦᱟᱣ ᱥᱮᱫ ᱛᱮ᱾ ᱟᱨ ᱱᱤᱛᱚᱜ ᱫᱚ ᱪᱮᱫ, ᱨᱟᱥᱴᱨᱚᱯᱚᱛᱤ ᱠᱚᱦᱚᱸ ᱠᱚ ᱵᱮᱱᱟᱣ ᱟᱠᱟᱱ ᱛᱟᱵᱚᱱᱟ ᱟᱵᱚᱨᱮᱱ ᱢᱟᱱᱚᱛᱟᱱᱤ ᱫᱨᱳᱯᱚᱫᱤ ᱢᱩᱨᱢᱩ᱾ ᱟᱨᱦᱚᱸ ᱚᱱᱠᱟᱜᱮ ᱢᱩᱠᱠᱷᱚᱢᱚᱱᱛᱨᱤ ᱱᱤᱛᱚᱜ ᱫᱚ ᱵᱮᱱᱟᱣ ᱜᱮᱭᱟ ᱱᱟᱜ ᱩᱲᱤᱥᱥᱟ ᱫᱤᱥᱚᱢ ᱨᱮ᱾ ᱟᱫᱚ ᱱᱚᱣᱟ ᱠᱚ ᱞᱟᱦᱟ ᱦᱮᱡ ᱟᱠᱟᱱᱟ, ᱛᱚ ᱱᱚᱣᱟ ᱜᱮ ᱡᱚᱛᱷᱮᱥᱴᱚ ᱫᱚ ᱵᱟᱝ ᱠᱟᱱᱟ᱾ ᱩᱱ ᱥᱚᱢᱚᱭ ᱡᱟᱦᱟᱸ ᱦᱩᱞ ᱮᱦᱚᱵ ᱞᱮᱱ ᱛᱟᱦᱮᱸ ᱠᱟᱱᱟ, 1855 ᱥᱟᱞ ᱨᱮᱱᱟᱜ ᱦᱩᱞ, ᱩᱱ ᱫᱚ ᱠᱤᱱᱛᱩ ᱚᱞᱚᱜ ᱯᱟᱲᱦᱟᱣ ᱫᱚ ᱩᱱᱠᱩ ᱫᱚ ᱵᱟᱠᱚ ᱵᱟᱲᱟᱭ ᱛᱟᱦᱮᱸᱫ ᱞᱮᱠᱟᱜᱮ᱾ ᱢᱮᱱᱠᱷᱟᱱ ᱟᱠᱚ ᱠᱤᱱᱛᱩ ᱨᱚᱰᱚᱡ ᱠᱚᱪᱞᱚᱱ ᱚᱠᱟ ᱠᱟᱱᱟ, ᱥᱳᱥᱚᱱ ᱚᱠᱟ ᱠᱟᱱᱟ, ᱚᱱᱟ ᱫᱚᱠᱚ ᱵᱩᱡᱷᱟᱹᱣ ᱞᱮᱫ ᱛᱟᱦᱮᱸ ᱠᱟᱱᱟ᱾ ᱚᱱᱟ ᱠᱷᱟᱹᱛᱤᱨ ᱛᱮᱜᱮ ᱩᱱᱠᱩ ᱟᱠᱚ ᱠᱚ ᱦᱩᱞ ᱞᱮᱫ ᱛᱟᱦᱮᱸ ᱠᱟᱱᱟ᱾ ᱟᱨ ᱦᱩᱞ ᱠᱷᱟᱹᱛᱤᱨ ᱜᱮ ᱥᱟᱱᱛᱟᱞ ᱯᱚᱨᱜᱚᱱᱟ ᱫᱚᱠᱚ ᱫᱟᱞ ᱛᱩᱫ ᱞᱮᱫ ᱛᱟᱦᱮᱸ ᱠᱟᱱᱟ᱾ ᱢᱮᱱᱠᱷᱟᱱ ᱚᱵᱷᱟᱵ ᱡᱟᱦᱟᱸ ᱛᱟᱦᱮᱸ ᱠᱟᱱᱟ, ᱚᱸᱰᱮ ᱫᱚ ᱟᱵᱚ ᱚᱞᱚᱜ ᱯᱟᱲᱦᱟᱣ ᱛᱮ ᱞᱟᱦᱟ ᱵᱟᱝ ᱠᱷᱟᱹᱛᱤᱨ ᱛᱮ ᱟᱵᱚ ᱥᱟᱱᱛᱟᱞ ᱯᱚᱨᱜᱚᱱᱟ ᱫᱤᱥᱚᱢ ᱨᱮ ᱟᱵᱚ ᱨᱟᱡᱽ ᱞᱮᱠᱟ ᱵᱟᱵᱚᱱ ᱪᱟᱞᱟᱣ ᱫᱟᱲᱮ ᱠᱟᱣᱫᱟ᱾ ᱱᱤᱛᱚᱜ ᱦᱚᱸ ᱡᱷᱟᱲᱠᱷᱚᱸᱰ ᱫᱤᱥᱚᱢ ᱦᱩᱭ ᱠᱟᱛᱮ ᱵᱚᱱ ᱞᱟᱹᱭᱫᱟ, ᱟᱵᱚᱣᱟᱜ ᱫᱤᱥᱚᱢ, ᱟᱵᱚᱣᱟᱜ ᱨᱟᱡᱽ, ᱢᱮᱱᱠᱷᱟᱱ ᱚᱸᱰᱮ ᱦᱚᱸ ᱧᱮᱞᱚᱜᱚᱜ ᱠᱟᱱᱟ, ᱟᱵᱚ ᱚᱞᱚᱜ ᱯᱟᱲᱦᱟᱣ ᱥᱮᱫ ᱛᱮ ᱟᱹᱰᱤ ᱜᱟᱱ ᱜᱮ ᱠᱟᱹᱡ ᱵᱚᱱ ᱞᱟᱛᱟᱨ ᱧᱚᱜ ᱨᱮ ᱢᱮᱱᱟᱜ ᱵᱚᱱ ᱛᱮ, ᱟᱵᱚ ᱚᱱᱟ ᱡᱟᱦᱟᱸ ᱮᱰᱢᱤᱱᱤᱥᱴᱨᱮᱥᱚᱱ ᱡᱟᱭᱜᱟ ᱠᱚ ᱠᱟᱱᱟ, ᱚᱱᱟ ᱮᱰᱢᱤᱱᱤᱥᱴᱨᱮᱥᱚᱱ ᱡᱟᱭᱜᱟ ᱠᱚᱨᱮ ᱟᱵᱚ ᱚᱱᱟ ᱠᱚᱨᱮ ᱵᱟᱵᱚᱱ ᱪᱟᱞᱟᱣ ᱫᱟᱲᱮᱭᱟᱜ ᱠᱟᱱᱟ᱾ ᱱᱤᱛᱚᱜ ᱥᱤᱝᱨᱟᱹᱭ ᱵᱟᱹᱵᱩ ᱴᱷᱤᱠ ᱜᱮ ᱞᱟᱹᱭ ᱠᱟᱫᱟ, ᱰᱟᱠᱛᱟᱨ ᱟᱠᱟᱱᱟ ᱠᱚ, ᱤᱧᱡᱤᱱᱤᱭᱟᱨᱤᱝ ᱠᱟᱱᱟ ᱠᱚ, ᱢᱮᱱᱠᱷᱟᱱ ᱱᱚᱜᱼᱚᱭ ᱡᱮ ᱮᱰᱢᱤᱱᱤᱥᱴᱨᱮᱥᱚᱱ, ᱫᱤᱥᱚᱢ ᱚᱠᱟ ᱞᱮᱠᱟᱛᱮ ᱪᱟᱞᱟᱣ ᱦᱩᱭᱩᱜᱼᱟ ᱟᱨ ᱚᱠᱟ ᱞᱮᱠᱟᱱ ᱦᱚᱲ ᱟᱛᱮ ᱪᱟᱞᱟᱣ ᱦᱩᱭᱩᱜᱼᱟ, ᱡᱮᱢᱚᱱ ᱟᱫᱟᱞᱚᱛ ᱠᱚᱨᱮ ᱩᱠᱤᱞ ᱠᱚᱠᱚ ᱫᱚᱨᱠᱟᱨᱚᱜ ᱠᱟᱱᱟ, ᱵᱞᱚᱠ ᱰᱮᱵᱷᱞᱚᱯᱢᱮᱱᱴ ᱚᱯᱷᱤᱥ ᱠᱚᱨᱮ ᱚᱱᱟ BDO ᱠᱚᱠᱚ ᱫᱚᱨᱠᱟᱨᱚᱜ ᱠᱟᱱᱟ, SDO, DI, SI, ᱱᱚᱝᱠᱟᱱ ᱡᱟᱦᱟᱸᱭ ᱟᱫᱷᱤᱠᱟᱨᱤᱠ ᱠᱚ ᱫᱚᱨᱠᱟᱨᱚᱜ ᱠᱟᱱᱟ, ᱚᱱᱠᱟᱱ ᱡᱟᱭᱜᱟ ᱨᱮ ᱠᱤᱱᱛᱩ ᱟᱵᱚ ᱱᱤᱛ ᱦᱚᱸ ᱟᱹᱣᱨᱤ ᱵᱚᱱ ᱪᱟᱞᱟᱣ ᱫᱟᱲᱮᱭᱟᱜᱼᱟ᱾ ᱟᱨ ᱟᱵᱚ ᱚᱞᱪᱤᱠᱤ ᱯᱟᱥᱱᱟᱣ ᱨᱮᱱᱟᱜ ᱠᱟᱛᱷᱟ ᱡᱟᱦᱟᱸ ᱢᱚᱱᱰᱚᱞ ᱵᱟᱵᱩᱭ ᱞᱟᱹᱭ ᱠᱮᱫᱟ, ᱚᱞᱪᱤᱠᱤ ᱫᱚ ᱱᱚᱝᱠᱟ ᱠᱟᱱᱟ ᱡᱮ ᱯᱷᱮᱰᱟᱛ ᱠᱷᱚᱱᱟᱜ ᱜᱮ ᱚᱞᱪᱤᱠᱤ ᱡᱟᱛᱮ ᱢᱟᱱᱮ ᱟᱞᱚ ᱯᱟᱥᱱᱟᱜ ᱢᱟ, ᱚᱱᱠᱟᱱᱟᱜ ᱠᱩᱨᱩᱢᱩᱴᱩ ᱫᱚ ᱟᱭᱢᱟ ᱞᱮᱠᱟᱱ ᱡᱟᱦᱟᱸᱭ ᱵᱟᱠᱚ ᱠᱩᱥᱤᱭᱟᱜᱼᱟ, ᱚᱱᱟ ᱠᱚᱫᱚ ᱠᱚ ᱪᱮᱥᱴᱟ ᱟᱹᱜᱩ ᱟᱠᱟᱫ ᱜᱮᱭᱟ᱾ ᱟᱨ ᱱᱤᱛ ᱦᱚᱸ ᱚᱱᱟ ᱪᱮᱥᱴᱟ ᱫᱚ ᱪᱟᱞᱟᱜ ᱠᱟᱱ ᱜᱮᱭᱟ᱾ ᱟᱨ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱮ ᱵᱮᱱᱟᱣ ᱞᱮᱫ ᱛᱟᱦᱮᱸ ᱠᱟᱱᱟ ᱥᱮ ᱵᱮᱱᱟᱣ ᱟᱠᱟᱫᱟᱭ, ᱟᱫᱚ ᱚᱱᱟ ᱫᱚ ᱚᱞᱪᱤᱠᱤ ᱡᱟᱦᱟᱸᱭ ᱟᱵᱤᱥᱠᱟᱨ ᱟᱠᱟᱫᱟ, ᱚᱱᱟ ᱫᱚ ᱠᱷᱟᱹᱞᱤ ᱥᱟᱱᱛᱟᱲ ᱥᱩᱢᱩᱝ ᱞᱟᱹᱜᱤᱫ ᱫᱚ ᱵᱟᱝ ᱠᱟᱱ ᱛᱟᱦᱮᱸ ᱠᱟᱱᱟ, ᱚᱱᱟ ᱫᱚ ᱡᱷᱚᱛᱚ ᱟᱹᱫᱤᱵᱟᱹᱥᱤ ᱠᱚ ᱞᱟᱹᱜᱤᱫ ᱛᱮᱜᱮ ᱵᱮᱱᱟᱣ ᱞᱮᱫ ᱛᱟᱦᱮᱸ ᱠᱟᱱᱟ᱾ ᱠᱟᱨᱚᱱ ᱟᱹᱫᱤᱵᱟᱹᱥᱤ ᱜᱳᱥᱴᱤ ᱨᱮᱭᱟᱜ ᱡᱟᱦᱟᱸ ᱵᱷᱟᱥᱟ ᱠᱟᱱᱟ, ᱚᱱᱟ ᱨᱮᱱᱟᱜ ᱩᱪᱪᱟᱨᱚᱱ ᱵᱷᱚᱝᱜᱤ ᱡᱟᱦᱟᱸ ᱠᱟᱱᱟ, ᱚᱱᱟ ᱫᱚ ᱢᱤᱫ ᱨᱚᱠᱚᱢ ᱧᱚᱜ ᱜᱮᱭᱟ᱾ ᱟᱨ ᱚᱱᱟ ᱠᱷᱟᱹᱛᱤᱨ ᱛᱮ ᱩᱱᱤ ᱫᱚ ᱚᱞᱪᱤᱠᱤ ᱥᱠᱨᱤᱯᱴ ᱫᱚ ᱚᱱᱟ ᱡᱷᱚᱛᱚ ᱵᱷᱟᱥᱟ ᱠᱚ ᱡᱟᱛᱮ ᱨᱟᱠᱟᱵᱚᱜ ᱢᱟ, ᱚᱱᱟ ᱞᱮᱠᱟ ᱛᱮᱜᱮ ᱵᱮᱱᱟᱣ ᱞᱮᱫ ᱛᱟᱦᱮᱸ ᱠᱟᱱᱟ᱾ ᱟᱫᱚ ᱡᱷᱚᱛᱚ ᱵᱷᱟᱥᱟ ᱞᱟᱹᱭ ᱞᱮᱠᱷᱟᱱ ᱫᱚ ᱟᱹᱫᱤᱵᱟᱹᱥᱤ ᱜᱳᱥᱴᱤ ᱨᱮᱱᱟᱜ ᱡᱟᱦᱟᱸ ᱵᱷᱟᱥᱟ ᱠᱚ ᱢᱮᱱᱟᱜ ᱠᱟᱫᱟ, ᱠᱷᱮᱨᱣᱟᱞ ᱜᱳᱥᱴᱤ ᱨᱮᱱᱟᱜ ᱡᱟᱦᱟᱸ ᱵᱷᱟᱥᱟ ᱠᱚ, ᱚᱱᱟ ᱠᱚ ᱵᱩᱡᱷᱟᱹᱜᱼᱟ, ᱥᱮ ᱚᱥᱴᱨᱤᱠ ᱜᱳᱥᱴᱤ ᱨᱮᱱᱟᱜ ᱡᱟᱦᱟᱸ ᱵᱷᱟᱥᱟ, ᱚᱱᱟ ᱠᱚ ᱵᱩᱡᱷᱟᱹᱜᱼᱟ᱾ ᱟᱫᱚ ᱚᱱᱟ ᱞᱟᱹᱜᱤᱫ ᱛᱮᱜᱮ ᱚᱱᱟ ᱫᱚᱭ ᱵᱮᱱᱟᱣ ᱞᱮᱫᱟ᱾ ᱢᱮᱱᱠᱷᱟᱱ ᱧᱮᱞ ᱮᱱᱟ, ᱚᱱᱟ ᱚᱞᱪᱤᱠᱤ ᱥᱠᱨᱤᱯᱴ ᱫᱚ ᱟᱨ ᱦᱳ, ᱠᱷᱟᱲᱭᱟ, ᱢᱩᱱᱰᱟᱹ ᱡᱟᱦᱟᱸᱭ ᱠᱚ ᱢᱮᱱᱟᱜ ᱟᱠᱟᱫ ᱠᱚᱣᱟ, ᱡᱟᱦᱟᱸᱭ ᱠᱚᱣᱟᱜ ᱵᱷᱟᱥᱟ ᱟᱵᱚ ᱥᱟᱞᱟᱜ ᱢᱤᱫ ᱨᱚᱠᱚᱢ ᱜᱮᱭᱟ, ᱩᱱᱠᱩ ᱚᱱᱟ ᱡᱟᱭᱜᱟ ᱨᱮ ᱚᱱᱠᱟ ᱵᱟᱝ ᱠᱚ ᱵᱮᱵᱚᱦᱟᱨ ᱠᱮᱫᱟ᱾ ᱡᱟᱨ ᱯᱷᱚᱞᱮ ᱪᱤᱠᱟᱹᱭᱮᱱᱟ, ᱟᱫᱚ ᱩᱱᱠᱩ ᱠᱷᱚᱱᱟᱜ ᱥᱟᱦᱟ ᱠᱟᱛᱮ ᱵᱟᱫᱽᱫᱷᱚ ᱠᱟᱛᱮ ᱟᱵᱚ ᱫᱚ ᱟᱵᱚ ᱞᱮᱠᱟᱛᱮ ᱛᱟᱲᱟᱢ ᱦᱩᱭᱮᱱ ᱛᱟᱵᱚᱱᱟ᱾ ᱟᱵᱚᱣᱟᱜ ᱥᱟᱱᱛᱟᱲᱤ ᱯᱟᱹᱨᱥᱤ ᱞᱟᱹᱜᱤᱫ ᱛᱮ ᱚᱞᱪᱤᱠᱤ ᱵᱚᱱ ᱵᱮᱵᱚᱦᱟᱨ ᱠᱮᱫᱟ᱾ ᱟᱨ ᱱᱚᱰᱮ ᱢᱤᱫᱴᱟᱝ ᱠᱟᱛᱷᱟ ᱩᱭᱦᱟᱹᱨ ᱫᱚᱨᱠᱟᱨᱚᱜ ᱠᱟᱱᱟ, ᱡᱚᱠᱷᱚᱱ 1855 ᱥᱟᱞ ᱨᱮᱱᱟᱜ ᱦᱩᱞ ᱮᱦᱚᱵ ᱮᱱᱟ, ᱚᱱᱟ ᱦᱩᱞ ᱫᱚ ᱢᱩᱞᱚᱛᱚ ᱛᱟᱦᱮᱸ ᱠᱟᱱᱟ ᱪᱮᱫ? ᱢᱚᱦᱟᱡᱚᱱ ᱠᱚᱣᱟᱜ ᱟᱨ ᱡᱚᱢᱤᱫᱟᱨ ᱠᱚᱣᱟᱜ ᱮᱜᱮᱱᱥᱴ ᱨᱮ ᱛᱟᱦᱮᱸ ᱠᱟᱱᱟ᱾ ᱢᱮᱱᱠᱷᱟᱱ ᱢᱚᱦᱟᱡᱚᱱ ᱠᱚ ᱟᱨ ᱡᱚᱢᱤᱫᱟᱨ ᱠᱚ ᱚᱠᱚᱭ ᱵᱮᱱᱟᱣ ᱞᱮᱫ ᱠᱚ ᱛᱟᱦᱮᱸᱱᱟ? ᱵᱮᱱᱟᱣ ᱠᱚ ᱞᱮᱫ ᱠᱚ ᱛᱟᱦᱮᱸᱱᱟ ᱠᱚ ᱤᱝᱨᱮᱡᱽ ᱜᱮ᱾ 1790 ᱥᱟᱞ ᱨᱮ ᱡᱟᱦᱟᱸ ᱪᱤᱨᱚᱥᱛᱷᱟᱭᱤ ᱵᱚᱱᱫᱳᱵᱚᱥᱛᱚ ᱦᱩᱭᱱᱟ, ᱚᱱᱟ ᱪᱤᱨᱚᱥᱛᱷᱟᱭᱤ ᱵᱚᱱᱫᱳᱵᱚᱥᱛᱚ ᱨᱮ ᱢᱤᱫᱴᱟᱝ ᱵᱷᱩᱢᱤᱥᱟᱢᱤ ᱥᱮ ᱡᱚᱢᱤᱫᱟᱨ ᱠᱚ ᱛᱮᱭᱟᱨ ᱠᱮᱫ ᱠᱚᱣᱟᱭ᱾ ᱩᱱᱠᱩ ᱛᱮᱭᱟᱨ ᱨᱮᱱᱟᱜ ᱩᱫᱽᱫᱮᱥᱥᱚ ᱪᱮᱫ ᱠᱟᱱᱟ? ᱡᱮ ᱱᱩᱠᱩ ᱡᱩᱫᱤᱧ ᱛᱮᱭᱟᱨ ᱠᱚᱣᱟ ᱱᱟ, ᱱᱩᱠᱩ ᱢᱟᱫᱽᱫᱷᱚᱢ ᱛᱮᱜᱮ ᱤᱧ ᱱᱚᱣᱟ ᱫᱤᱥᱚᱢ ᱨᱮ ᱥᱟᱥᱚᱱ ᱤᱧ ᱪᱟᱞᱟᱣᱟ᱾ ᱚᱱᱠᱟᱜᱮ ᱱᱤᱛᱚᱜ ᱟᱵᱚ ᱚᱞᱪᱤᱠᱤ ᱛᱮ ᱧᱮᱞ ᱯᱮ, ᱥᱠᱩᱞ ᱠᱚᱨᱮ, ᱠᱚᱞᱮᱡᱽ ᱠᱚᱨᱮ ᱡᱟᱦᱟᱸ ᱯᱷᱟᱭᱱᱮᱞ ᱯᱚᱨᱤᱠᱠᱷᱟ ᱠᱚ ᱦᱩᱭᱩᱜ ᱠᱟᱱᱟ, ᱚᱱᱟ ᱠᱚᱨᱮ ᱚᱞᱪᱤᱠᱤ ᱵᱟᱫ ᱠᱟᱛᱮ ᱨᱮᱦᱚᱸ ᱵᱟᱝᱞᱟ ᱪᱤᱠᱤ ᱥᱮ ᱮᱴᱟᱜ ᱪᱤᱠᱤ ᱠᱚᱛᱮ ᱦᱚᱸ ᱯᱨᱚᱥᱱᱚ ᱦᱩᱭᱩᱜ ᱠᱟᱱᱟ᱾ ᱪᱮᱫᱟᱜ ᱦᱩᱭᱩᱜ ᱠᱟᱱᱟ? ᱡᱮ ᱩᱱᱠᱩ ᱢᱤᱫᱴᱟᱝ ᱜᱩᱥᱴᱤ ᱠᱚ ᱛᱮᱭᱟᱨᱚᱜ ᱠᱟᱱᱟ, ᱢᱤᱫᱴᱟᱝ ᱜᱩᱥᱴᱤ ᱠᱚ ᱛᱮᱭᱟᱨᱚᱜ ᱠᱟᱱᱟ, ᱡᱟᱦᱟᱸ ᱜᱩᱥᱴᱤ ᱟᱵᱚ ᱚᱞᱪᱤᱠᱤ ᱚᱸᱰᱮ ᱟᱞᱚ ᱤᱢᱯᱞᱤᱢᱮᱱᱴᱮᱥᱚᱱ ᱦᱩᱭᱩᱜ ᱢᱟ, ᱚᱱᱠᱟᱱ ᱜᱩᱥᱴᱤ ᱠᱚ ᱛᱮᱭᱟᱨᱚᱜ ᱠᱟᱱᱟ᱾ ᱟᱨ ᱩᱱᱠᱩ ᱥᱚᱨᱠᱟᱨᱤ ᱢᱚᱫᱚᱫ ᱠᱚ ᱧᱟᱢ ᱫᱟᱠᱚ᱾ ᱩᱱᱠᱩ ᱥᱚᱨᱠᱟᱨ ᱡᱩᱫᱤ ᱩᱱᱠᱩ ᱯᱟᱨᱢᱤᱥᱚᱱ ᱵᱟᱭ ᱮᱢᱟ ᱠᱚᱣᱟ, ᱩᱱᱠᱩ ᱵᱟᱠᱚ ᱚᱞ ᱫᱟᱲᱮᱭᱟᱜᱼᱟ, ᱵᱟᱠᱚ ᱠᱚᱥᱪᱮᱱ ᱫᱟᱲᱮᱭᱟᱜᱼᱟ᱾ ᱛᱚ ᱱᱚᱜᱼᱚ ᱱᱚᱝᱠᱟ ᱠᱷᱟᱹᱛᱤᱨ ᱛᱮ ᱟᱵᱚ ᱚᱞᱪᱤᱠᱤ ᱡᱟᱦᱟᱸ ᱡᱟᱭᱜᱟ ᱨᱮ ᱱᱤᱛᱚᱜ ᱤᱢᱯᱞᱤᱢᱮᱱᱴᱮᱥᱚᱱ ᱥᱟᱱᱟᱭᱮᱫ ᱵᱚᱱᱟ ᱥᱠᱩᱞ ᱨᱮ, ᱠᱚᱞᱮᱡᱽ ᱨᱮ ᱯᱷᱩᱞᱞᱤ, ᱚᱱᱟ ᱡᱟᱭᱜᱟ ᱠᱚᱨᱮ ᱟᱵᱚ ᱵᱟᱵᱚᱱ ᱫᱟᱲᱮᱭᱟᱜ ᱠᱟᱱᱟ᱾ ᱟᱫᱚ ᱱᱚᱣᱟ ᱠᱚ ᱱᱤᱭᱟᱹ ᱦᱚᱸ ᱟᱵᱚᱨᱮᱱ ᱱᱤᱛᱚᱜ ᱡᱟᱦᱟᱸᱭ ᱠᱚᱞᱮᱡᱽ ᱠᱚᱨᱮ ᱯᱨᱚᱯᱷᱮᱥᱟᱨ ᱠᱚ ᱦᱮᱡ ᱟᱠᱟᱱᱟ, ᱩᱱᱠᱩᱣᱟᱜ ᱦᱚᱸ ᱠᱟᱹᱡ ᱞᱟᱦᱟ ᱦᱤᱡᱩᱜ ᱦᱩᱭᱩᱜ ᱛᱟᱠᱚᱣᱟ᱾ ᱟᱹᱰᱤ ᱫᱟᱢᱟᱱ ᱠᱟᱛᱷᱟ ᱜᱮ ᱞᱟᱹᱭ ᱠᱮᱫ ᱛᱟᱵᱚᱱᱟᱭ, ᱥᱟᱵ ᱨᱟᱠᱟᱵ ᱠᱟᱫᱟ ᱟᱹᱰᱤ ᱫᱟᱢᱟᱱ ᱠᱟᱛᱷᱟ᱾ ᱩᱱ ᱚᱠᱛᱚ ᱨᱮᱭᱟᱜ ᱡᱟᱦᱟᱸ ᱫᱚ ᱡᱟᱦᱟᱸ ᱞᱮᱠᱟᱱ ᱦᱟᱞᱚᱛ ᱠᱟᱛᱮ ᱱᱤᱛᱚᱜ ᱱᱚᱣᱟ ᱡᱟᱭᱜᱟ ᱨᱮ ᱦᱮᱱᱟᱜ ᱟᱠᱟᱫ ᱵᱚᱱᱟ, ᱱᱚᱜᱼᱚ ᱱᱚᱝᱠᱟ ᱞᱮᱠᱟ ᱜᱮ ᱥᱤᱝᱨᱟᱹᱭ ᱜᱚᱢᱠᱮ ᱴᱷᱮᱱ ᱜᱤᱧ ᱪᱟᱞᱟᱜᱼᱟ᱾ ᱟᱪᱪᱷᱟ ᱜᱚᱢᱠᱮ, ᱱᱚᱜᱼᱚ ᱱᱚᱣᱟ ᱡᱟᱦᱟᱸ ᱟᱵᱚᱣᱟᱜ ᱫᱤᱥᱚᱢ ᱟᱵᱚᱣᱟᱜ ᱨᱟᱡᱽ ᱩᱱ ᱥᱚᱢᱚᱭ ᱜᱟᱨᱡᱟᱣ ᱞᱮᱱᱟ, ᱡᱮ ᱟᱵᱚ ᱞᱮᱠᱟ ᱠᱟᱛᱮ ᱵᱚᱱ ᱛᱟᱦᱮᱱᱟ, ᱥᱟᱱᱛᱟᱲ ᱞᱮᱠᱟ ᱠᱟᱛᱮ ᱵᱚᱱ ᱛᱟᱦᱮᱱᱟ, ᱟᱵᱚ ᱨᱚᱰᱚᱡ ᱠᱚᱪᱞᱚᱱ ᱫᱚᱢᱮ ᱦᱩᱭ ᱟᱠᱟᱱᱟ᱾ ᱢᱮᱱᱠᱷᱟᱱ ᱚᱸᱰᱮ ᱡᱟᱦᱟᱸ ᱵᱷᱚᱜᱽᱱᱟᱰᱤ ᱨᱮ ᱡᱟᱦᱟᱸ ᱪᱩᱱᱩ ᱢᱩᱨᱢᱩ ᱦᱚᱯᱚᱱ ᱡᱟᱦᱟᱸ ᱠᱚ ᱞᱟᱹᱲᱦᱟᱹᱭ ᱞᱮᱫ, ᱥᱤᱫᱩ ᱠᱟᱹᱱᱦᱩ, ᱪᱟᱸᱫᱽ ᱵᱷᱳᱭᱨᱚᱵ, ᱯᱷᱩᱞᱳ ᱡᱷᱟᱱᱳ, ᱛᱟᱦᱞᱮ ᱚᱱᱟ ᱩᱱᱟᱹᱜ ᱦᱟᱡᱟᱨ ᱦᱟᱡᱟᱨ ᱜᱮᱥᱟᱭ ᱜᱮᱥᱟᱭ ᱦᱚᱲ ᱠᱚ ᱡᱟᱣᱨᱟ ᱞᱮᱱᱟ, ᱚᱱᱟ ᱡᱟᱦᱟᱸ ᱞᱟᱹᱲᱦᱟᱹᱭ ᱨᱮᱭᱟᱜ ᱵᱷᱟᱲᱟᱣᱱᱟ ᱛᱮ ᱜᱚᱴᱟ ᱛᱟᱞ ᱛᱟᱞᱟᱣ ᱞᱮᱱᱟ ᱜᱚᱴᱟ ᱫᱤᱥᱚᱢ᱾ ᱤᱝᱨᱮᱡᱽ ᱠᱚ ᱡᱟᱦᱟᱸ ᱫᱚ ᱤᱝᱨᱮᱡᱽ ᱵᱟᱦᱟᱫᱩᱨ ᱠᱚ ᱜᱚᱴᱟ ᱤᱝᱨᱮᱡᱽ ᱨᱮᱱᱟᱜ ᱥᱳᱱᱟ ᱢᱟᱹᱪᱤ ᱛᱷᱟᱨᱛᱷᱟᱨᱟᱣ ᱞᱮᱱᱟ᱾ ᱛᱟᱦᱞᱮ ᱱᱤᱛᱚᱜ ᱱᱚᱣᱟ ᱡᱟᱭᱜᱟ ᱨᱮ ᱡᱟᱦᱟᱸ ᱟᱵᱚ ᱡᱷᱟᱲᱠᱷᱚᱸᱰ ᱫᱤᱥᱚᱢ ᱦᱩᱭᱱᱟ, ᱱᱤᱛᱚᱜ ᱠᱤ ᱟᱵᱚ ᱞᱮᱠᱟ ᱠᱟᱛᱮ ᱚᱸᱰᱮ ᱨᱟᱡᱚᱜ ᱨᱮᱭᱟᱜ ᱢᱤᱫᱴᱟᱝ ᱧᱮᱞ ᱧᱟᱢᱚᱜ ᱠᱟᱱᱟ? ᱟᱢ ᱢᱟᱪᱮᱫ ᱞᱮᱠᱟ ᱠᱟᱛᱮ ᱟᱢ ᱪᱮᱫ ᱞᱮᱠᱟ ᱠᱟᱢ ᱫᱤᱥᱟᱹᱭᱮᱫᱟ? ᱢᱟᱥᱮ ᱠᱟᱹᱡ ᱞᱟᱹᱭ ᱯᱟᱥᱱᱟᱣ ᱛᱟᱵᱚᱱ ᱢᱮ᱾ ᱟᱫᱚ ᱱᱚᱣᱟ ᱫᱚ ᱛᱮᱦᱮᱧ ᱦᱩᱞ ᱢᱟᱦᱟ ᱨᱮ ᱛᱮᱦᱮᱧ ᱟᱵᱚ ᱥᱟᱱᱛᱟᱲ ᱯᱚᱨᱜᱚᱱᱟ ᱠᱟᱛᱷᱟ ᱵᱚᱱ ᱩᱭᱦᱟᱹᱨ ᱮᱫᱟ᱾ ᱟᱫᱚ ᱦᱩᱞ ᱨᱮᱱᱟᱜ ᱚᱨᱡᱚ ᱞᱮᱠᱟ ᱛᱮᱜᱮ ᱛᱮ ᱥᱟᱱᱛᱟᱲ ᱯᱚᱨᱜᱚᱱᱟ ᱨᱟᱡᱽ ᱥᱮ ᱥᱟᱱᱛᱟᱲ ᱯᱚᱨᱜᱚᱱᱟ ᱡᱟᱦᱟᱸ ᱢᱤᱫᱴᱮᱱ ᱡᱟᱭᱜᱟ, ᱚᱱᱟ ᱫᱚ ᱥᱤᱫᱩ ᱠᱟᱹᱱᱩᱣᱟᱜ ᱦᱩᱞ ᱦᱚᱛᱮ ᱛᱮᱜᱮ ᱦᱩᱭ ᱞᱮᱱᱟ᱾ ᱥᱤᱫᱩ ᱠᱟᱹᱱᱩ ᱛᱟᱹᱠᱤᱱ ᱠᱤᱱ ᱜᱚᱡ ᱮᱱᱟ, ᱵᱟᱹᱱᱩᱜ ᱠᱤᱱᱟ, ᱥᱮ ᱦᱩᱞᱜᱟᱹᱨᱤᱭᱟᱹ ᱠᱚ ᱡᱟᱦᱟᱸ ᱠᱚ ᱛᱟᱦᱮᱸ ᱠᱟᱱᱟ, ᱥᱟᱵ ᱦᱚᱪᱚᱭᱮᱱᱟ ᱠᱚ, ᱯᱷᱟᱸᱥᱤ ᱦᱚᱪᱚᱭᱮᱱᱟ ᱠᱚ, ᱡᱤᱦᱟᱹᱞ ᱦᱚᱪᱚᱭᱮᱱᱟ ᱠᱚ, ᱟᱹᱰᱤ ᱞᱮᱠᱟ ᱦᱩᱭ ᱠᱟᱱᱟ᱾ ᱢᱮᱱᱠᱷᱟᱱ ᱦᱩᱞ ᱫᱚ ᱵᱟᱝ ᱪᱟᱵᱟ ᱞᱮᱱᱟ᱾ ᱦᱩᱞ ᱨᱮᱱᱟᱜ ᱡᱟᱦᱟᱸ ᱚᱨᱡᱚ, ᱦᱩᱞ ᱨᱮᱱᱟᱜ ᱚᱨᱡᱚ ᱞᱮᱠᱟ ᱛᱮᱜᱮ ᱥᱟᱱᱛᱟᱲ ᱯᱚᱨᱜᱚᱱᱟ ᱫᱚ ᱧᱟᱢ ᱮᱱᱟ᱾ ᱢᱮᱱᱠᱷᱟᱱ ᱡᱚᱛᱚ ᱠᱷᱚᱱ ᱫᱩᱠ ᱨᱮᱭᱟᱜ ᱠᱟᱛᱷᱟ ᱫᱚ ᱱᱚᱣᱟ ᱠᱟᱱᱟ ᱡᱮ ᱱᱚᱣᱟ ᱥᱟᱱᱛᱟᱲ ᱠᱚ ᱡᱟᱦᱟᱸ ᱨᱮ ᱡᱟᱹᱥᱛᱤ ᱢᱮᱱᱟᱜ ᱠᱚᱣᱟ, ᱟᱹᱫᱤᱵᱟᱹᱥᱤ ᱡᱟᱦᱟᱸ ᱨᱮ ᱡᱟᱹᱥᱛᱤ ᱢᱮᱱᱟᱜ ᱠᱚᱣᱟ, ᱚᱸᱰᱮᱱᱟᱜ ᱯᱚᱱᱚᱛ ᱦᱩᱭᱮᱱᱟ, ᱡᱷᱟᱲᱠᱷᱚᱸᱰ ᱯᱚᱱᱚᱛ ᱦᱩᱭᱮᱱᱟ 2000 ᱥᱟᱞ ᱨᱮ᱾ 2000 ᱥᱟᱞ ᱨᱮᱱᱟᱜ 15 ᱟᱜᱚᱥᱴ ᱦᱤᱞᱳᱜ, 15 ᱱᱚᱵᱷᱮᱢᱵᱚᱨ ᱦᱤᱞᱳᱜ ᱱᱚᱣᱟ ᱡᱷᱟᱲᱠᱷᱚᱸᱰ ᱨᱟᱡᱽ ᱵᱮᱱᱟᱣ ᱮᱱᱟ᱾ ᱡᱷᱟᱲᱠᱷᱚᱸᱰ ᱨᱟᱡᱽ ᱵᱮᱱᱟᱣ ᱮᱱ ᱥᱟᱶ ᱥᱟᱶ ᱛᱮᱜᱮ ᱟᱫᱚ ᱡᱟᱦᱟᱸ ᱥᱟᱱᱛᱟᱲ ᱯᱚᱨᱜᱚᱱᱟ ᱛᱟᱦᱮᱸ ᱠᱟᱱ ᱫᱚ, ᱡᱟᱦᱟᱸ ᱫᱚ ᱥᱤᱫᱩ ᱠᱟᱹᱱᱩᱣᱟᱜ ᱞᱟᱹᱲᱦᱟᱹᱭ ᱦᱚᱛᱮ ᱛᱮ ᱦᱩᱭ ᱞᱮᱱᱟ, ᱚᱱᱟ ᱫᱚ ᱪᱟᱵᱟᱭᱮᱱᱟ᱾ ᱡᱷᱟᱲᱠᱷᱚᱸᱰ ᱯᱚᱱᱚᱛ ᱵᱮᱱᱟᱣ ᱥᱟᱶ ᱥᱟᱶ ᱛᱮᱜᱮ ᱚᱱᱟ ᱛᱩᱨᱩᱭ ᱜᱚᱴᱟᱝ ᱡᱮᱞᱟ ᱨᱮ ᱦᱟᱹᱴᱤᱧ ᱮᱱᱟ᱾ ᱟᱫᱚ ᱱᱚᱜᱼᱚᱭ ᱡᱟᱦᱟᱸ ᱞᱟᱹᱭᱛᱮ ᱟᱵᱚ ᱛᱮᱦᱮᱧ ᱜᱚᱨᱚᱵᱽ ᱵᱚᱱ ᱵᱩᱡᱷᱟᱹᱣ ᱮᱫᱟ, ᱥᱤᱫᱩ ᱠᱟᱹᱱᱩᱣᱟᱜ ᱠᱟᱛᱷᱟ ᱵᱚᱱ ᱩᱭᱦᱟᱹᱨ ᱮᱫᱟ, ᱛᱮᱦᱮᱧ ᱚᱠᱚᱭ ᱦᱚᱸ ᱵᱟᱵᱚᱱ ᱞᱟᱹᱭ ᱮᱫᱟ ᱡᱮ ᱚᱱᱟ ᱥᱟᱱᱛᱟᱲ ᱯᱚᱨᱜᱚᱱᱟ ᱚᱠᱟᱭᱮᱱᱟ, ᱥᱟᱱᱛᱟᱲ ᱯᱚᱨᱜᱚᱱᱟ ᱪᱮᱫᱟᱜ ᱱᱚᱝᱠᱟ ᱠᱟᱛᱮ ᱪᱟᱵᱟᱭᱮᱱᱟ? ᱱᱚᱣᱟ ᱫᱚ ᱟᱵᱚᱱᱟᱜ ᱩᱯᱨᱩᱢ ᱠᱚ ᱢᱚᱦᱚᱨ ᱢᱮᱴᱟᱣ ᱠᱮᱫᱟ᱾ ᱛᱮᱦᱮᱧ ᱡᱟᱦᱟᱸᱭ ᱥᱟᱱᱛᱟᱲ ᱯᱚᱨᱜᱚᱱᱟ ᱨᱮ ᱢᱮᱱᱟᱜ ᱠᱚ ᱛᱟᱵᱚᱱᱟ, ᱡᱟᱦᱟᱸᱭ ᱥᱟᱱᱛᱟᱲ ᱯᱚᱨᱜᱚᱱᱟ ᱞᱟᱹᱭᱛᱮ ᱜᱚᱨᱚᱵᱽ ᱠᱚ ᱵᱩᱡᱷᱟᱹᱣ ᱮᱫᱟ, ᱥᱟᱱᱛᱟᱲᱤ ᱛᱮ ᱜᱚᱨᱚᱵᱽ ᱠᱚ ᱤᱭᱟᱹᱭᱮᱫᱟ, ᱩᱱᱠᱩ ᱪᱮᱫᱟᱜ ᱵᱟᱠᱚ ᱜᱟᱨᱡᱟᱜ ᱠᱟᱱ ᱛᱟᱵᱚᱱᱟ? ᱪᱮᱫᱟᱜ ᱵᱟᱠᱚ ᱞᱟᱹᱭᱮᱫᱟ ᱡᱮ ᱥᱟᱱᱛᱟᱲ ᱯᱚᱨᱜᱚᱱᱟ ᱱᱚᱝᱠᱟ ᱠᱟᱛᱮ ᱵᱟᱞᱮ ᱪᱟᱵᱟ ᱦᱚᱪᱚᱣᱟᱜᱼᱟ? ᱛᱟᱦᱞᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱫᱚ ᱚᱠᱟᱨᱮ? ᱛᱮᱦᱮᱧ ᱱᱚᱜᱼᱚᱭ ᱥᱟᱱᱛᱟᱲ ᱯᱚᱨᱜᱚᱱᱟ ᱴᱮᱱᱮᱱᱥᱤ ᱮᱠᱴ, ᱚᱱᱟ ᱥᱤᱫᱩ ᱠᱟᱹᱱᱦᱩ ᱛᱟᱹᱠᱤᱱᱟᱜ ᱞᱟᱹᱲᱦᱟᱹᱭ ᱠᱷᱟᱹᱛᱤᱨ ᱛᱮᱜᱮ ᱦᱩᱭ ᱠᱟᱱᱟ᱾ ᱱᱚᱣᱟ ᱦᱚᱸ ᱪᱟᱵᱟ ᱨᱮᱱᱟᱜ ᱠᱩᱨᱩᱢᱩᱴᱩ ᱪᱟᱞᱟᱜ ᱠᱟᱱᱟ᱾ ᱚᱱᱠᱟᱜᱮ ᱱᱚᱜᱼᱚᱭ ᱪᱷᱳᱴᱳ ᱱᱟᱜᱽᱯᱩᱨ ᱴᱮᱱᱮᱱᱥᱤ ᱮᱠᱴ, ᱡᱟᱦᱟᱸ ᱫᱚ ᱵᱤᱨᱥᱟ ᱢᱩᱱᱰᱟᱹᱣᱟᱜ ᱞᱟᱹᱲᱦᱟᱹᱭ ᱞᱮᱠᱟᱛᱮ ᱦᱩᱭᱮᱱᱟ, ᱱᱚᱣᱟ ᱦᱚᱸ ᱪᱟᱵᱟ ᱞᱟᱹᱜᱤᱫ ᱟᱹᱰᱤ ᱞᱮᱠᱟᱱ ᱪᱚᱠᱨᱟᱱᱛᱚ ᱪᱟᱞᱟᱜ ᱠᱟᱱᱟ᱾ ᱛᱟᱦᱞᱮ ᱱᱚᱜᱼᱚᱭ ᱡᱮ ᱥᱟᱱᱛᱟᱲ ᱯᱚᱨᱜᱚᱱᱟ ᱪᱟᱵᱟᱭᱮᱱ ᱫᱚ, ᱱᱚᱝᱠᱟ ᱜᱮ ᱛᱟᱦᱞᱮ ᱱᱚᱣᱟ ᱟᱹᱱ ᱠᱚᱦᱚᱸ ᱵᱟᱝ ᱪᱟᱵᱟᱜᱼᱟ ᱛᱚ? ᱱᱚᱣᱟ ᱜᱮ ᱵᱚᱛᱚᱨ ᱫᱚ᱾ ᱟᱫᱚ ᱚᱱᱟ ᱞᱮᱠᱟᱛᱮ ᱛᱮᱦᱮᱧ ᱫᱚ ᱟᱨᱚ ᱫᱚᱦᱲᱟ ᱠᱟᱛᱮ ᱩᱭᱦᱟᱹᱨ ᱞᱟᱹᱠᱛᱤ ᱠᱟᱱ ᱛᱟᱵᱚᱱᱟ, ᱡᱟᱦᱟᱸ ᱥᱟᱱᱛᱟᱲ ᱯᱚᱨᱜᱚᱱᱟ ᱥᱤᱫᱩ ᱠᱟᱹᱱᱦᱩ ᱛᱟᱹᱠᱤᱱᱟᱜ ᱟᱹᱭᱩᱨ ᱞᱮᱠᱟ ᱛᱮᱜᱮ ᱦᱩᱭ ᱠᱟᱱᱟ, ᱩᱱᱠᱤᱱᱟᱜ ᱞᱟᱹᱲᱦᱟᱹᱭ ᱨᱮᱱᱟᱜ ᱚᱨᱡᱚ ᱠᱟᱱᱟ᱾ ᱛᱮᱦᱮᱧ ᱥᱤᱫᱩ ᱠᱟᱹᱱᱦᱩ ᱛᱟᱹᱠᱤᱱ ᱵᱚᱱ ᱩᱭᱦᱟᱹᱨ ᱠᱤᱱᱟ, ᱢᱮᱱᱠᱷᱟᱱ ᱥᱟᱱᱛᱟᱲ ᱯᱚᱨᱜᱚᱱᱟ ᱪᱟᱵᱟᱭᱮᱱᱟ, ᱪᱮᱫᱟᱜ ᱵᱟᱵᱚᱱ ᱞᱟᱹᱭᱟ? ᱱᱚᱣᱟ ᱞᱟᱹᱭ ᱞᱟᱹᱠᱛᱤ ᱠᱟᱱ ᱛᱟᱵᱚᱱᱟ᱾ ᱡᱷᱟᱲᱠᱷᱚᱸᱰ ᱯᱚᱱᱚᱛ ᱵᱷᱤᱛᱤᱨ ᱨᱮᱜᱮ ᱛᱟᱦᱮᱸ ᱦᱚᱪᱚᱣᱟᱱ ᱥᱟᱱᱛᱟᱲ ᱯᱚᱨᱜᱚᱱᱟ, ᱥᱟᱱᱛᱟᱲ ᱯᱚᱨᱜᱚᱱᱟ ᱫᱚᱦᱲᱟ ᱠᱟᱛᱮ ᱟᱨᱚ ᱵᱚᱱ ᱯᱟᱸᱡᱟ ᱧᱟᱢ ᱜᱮᱭᱟ᱾ ᱥᱮ ᱥᱟᱱᱛᱟᱲ ᱯᱚᱨᱜᱚᱱᱟ ᱫᱚ ᱪᱮᱫ ᱞᱮᱠᱟ ᱛᱟᱦᱮᱸ ᱠᱟᱱᱟ ᱢᱤᱫᱴᱮᱱ ᱢᱮᱯ ᱨᱮ, ᱚᱱᱠᱟ ᱜᱮ ᱛᱟᱦᱮᱱᱟ ᱥᱟᱱᱛᱟᱲ ᱠᱚ ᱞᱟᱹᱜᱤᱫ᱾ ᱟᱹᱰᱤ ᱫᱟᱢᱟᱱ ᱠᱟᱛᱷᱟ ᱠᱟᱱ ᱜᱮᱭᱟ᱾ ᱮᱱᱠᱷᱟᱱ ᱥᱩᱫᱤᱯ ᱜᱚᱢᱠᱮ ᱴᱷᱮᱱ ᱤᱧ ᱦᱤᱡᱩᱜᱼᱟ, ᱪᱮᱭᱟᱨᱢᱮᱱ ᱜᱚᱢᱠᱮ ᱛᱟᱵᱚᱱ, ᱱᱚᱜᱼᱚᱭ ᱡᱮ ᱳᱭᱮᱥᱴ ᱵᱮᱝᱜᱚᱞ ᱨᱮ ᱥᱮᱢᱞᱮᱫ ᱱᱚᱜᱼᱚᱭ ᱡᱮ ᱞᱟᱲᱟᱣ ᱱᱟᱛᱮ, ᱞᱟᱹᱭ ᱞᱮᱠᱷᱟᱱ ᱡᱮ ᱱᱩᱭ ᱜᱚᱴᱟᱭ ᱪᱟᱸᱜᱟᱣ ᱟᱠᱟᱫ ᱠᱚᱛᱮ ᱜᱚᱴᱟ ᱳᱭ ᱟᱹᱛᱩ ᱚᱲᱟᱜ ᱫᱷᱟᱹᱵᱤᱡ ᱛᱤᱭᱳᱜ ᱟᱠᱟᱫ ᱛᱮ, ᱱᱚᱣᱟ ᱜᱩᱨᱩ ᱜᱚᱢᱠᱮᱭᱟᱜ ᱡᱟᱦᱟᱸ ᱩᱫᱩᱜ ᱫᱤᱥᱟᱹ, ᱡᱟᱦᱟᱸ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱱᱚᱣᱟ ᱥᱚᱝᱥᱛᱷᱟ ᱛᱟᱞᱟᱛᱮ᱾ ᱢᱮᱱᱠᱷᱟᱱ ᱱᱚᱜᱼᱚ ᱱᱚᱣᱟ ᱡᱟᱭᱜᱟ ᱨᱮ ᱟᱵᱚ ᱳᱭᱮᱥᱴ ᱵᱮᱝᱜᱚᱞ ᱱᱚᱣᱟ ᱧᱮᱞᱚᱜ ᱠᱟᱱᱟ ᱡᱮ ᱚᱱᱟ ᱢᱤᱫᱴᱮᱱ ᱞᱟᱦᱟ ᱡᱟᱭᱜᱟ ᱨᱮ ᱦᱮᱡ ᱠᱟᱱᱟ ᱥᱮᱪᱮᱫ ᱞᱮᱠᱟᱱ, ᱥᱮᱪᱮᱫ ᱜᱮ ᱠᱤᱱᱛᱩ ᱟᱢᱟᱜ ᱢᱮᱫ ᱢᱟᱨᱥᱟᱞᱟᱭ ᱚᱱᱟᱜᱮ᱾ ᱦᱮᱸ, ᱟᱨᱦᱚᱸ ᱢᱤᱫᱴᱮᱱ ᱪᱮᱫ ᱠᱟᱱᱟ, ᱢᱟᱛᱨᱤᱵᱷᱟᱥᱟ ᱢᱟᱛᱨᱤ ᱫᱩᱜᱽᱫᱷᱚ ᱥᱚᱢᱚ, ᱡᱟᱦᱟᱸ ᱫᱚ ᱦᱩᱭᱩᱜ ᱠᱟᱱᱟ ᱡᱮ ᱡᱟᱱᱟᱢ ᱟᱲᱟᱝ, ᱡᱟᱱᱟᱢ ᱮᱸᱜᱟᱛ ᱛᱚᱣᱟ ᱥᱚᱢᱟᱱ ᱜᱮ ᱠᱟᱱᱟ᱾ ᱢᱮᱱᱠᱷᱟᱱ ᱮᱴᱟᱜ ᱮᱴᱟᱜ ᱯᱚᱱᱚᱛ ᱨᱮᱫᱚ ᱱᱚᱣᱟ ᱵᱟᱝ ᱧᱮᱞ ᱧᱟᱢᱚᱜ ᱠᱟᱱᱟ, ᱡᱟᱦᱟᱸ ᱠᱷᱟᱹᱛᱤᱨ ᱛᱮ ᱚᱸᱰᱮᱱᱟᱜ ᱥᱮᱪᱮᱫ ᱦᱚᱸ ᱡᱟᱹᱱᱤᱡ ᱦᱟᱹᱥᱩᱨᱚᱜ ᱠᱟᱱᱟ ᱧᱮᱞᱚᱜ ᱠᱟᱱᱟ, ᱢᱟᱱᱮ ᱡᱟᱱᱟᱢ ᱟᱲᱟᱝ ᱛᱮ, ᱱᱤᱡᱮᱨᱟᱜ ᱡᱟᱱᱟᱢ ᱟᱲᱟᱝ ᱛᱮ ᱵᱟᱝ ᱦᱩᱭᱩᱜ ᱠᱟᱱᱟ᱾ ᱱᱚᱣᱟ ᱠᱤ ᱢᱤᱫᱴᱮᱱ ᱱᱤᱛᱚᱜ ᱞᱟᱹᱲᱦᱟᱹᱭ ᱨᱮᱱᱟᱜ ᱢᱤᱫᱴᱮᱱ ᱵᱟᱝ ᱠᱟᱱᱟ? ᱟᱢ ᱪᱮᱫ ᱮᱢ ᱞᱟᱹᱭ ᱛᱟᱵᱚᱱᱟ? ᱟᱫᱚ ᱱᱚᱣᱟ ᱫᱚ ᱟᱹᱰᱤ ᱡᱚᱛᱷᱟᱛ ᱠᱟᱛᱷᱟ ᱜᱮᱢ ᱥᱟᱵ ᱨᱟᱠᱟᱵ ᱟᱠᱟᱫᱟ ᱡᱮ ᱯᱚᱥᱪᱤᱢ ᱵᱟᱝᱞᱟ ᱨᱮ ᱟᱵᱚ ᱯᱨᱟᱭᱢᱟᱨᱤ ᱠᱷᱚᱱᱟᱜ ᱤᱭᱩᱱᱤᱵᱷᱟᱨᱥᱤᱴᱤ ᱫᱷᱟᱹᱨᱤᱡ ᱵᱚᱱ ᱡᱟᱱᱟᱢ ᱯᱟᱹᱨᱥᱤ ᱛᱮ ᱥᱮᱪᱮᱫ ᱨᱮᱱᱟᱜ ᱦᱚᱨ ᱵᱚᱱ ᱥᱟᱵ ᱨᱟᱠᱟᱵ ᱦᱚᱪᱚ ᱠᱮᱫᱮᱭᱟ ᱥᱚᱨᱠᱟᱨ᱾ ᱢᱮᱱᱠᱷᱟᱱ ᱚᱱᱠᱟ ᱫᱚ ᱡᱷᱟᱲᱠᱷᱚᱸᱰ ᱨᱮ ᱟᱨ ᱩᱲᱤᱥᱥᱟ ᱨᱮ ᱥᱮ ᱟᱨᱚ ᱵᱤᱦᱟᱨ ᱡᱟᱦᱟᱸ ᱠᱚᱨᱮ ᱜᱮ ᱟᱵᱚ ᱥᱟᱱᱛᱟᱲ ᱠᱚ ᱢᱮᱱᱟᱜ ᱟᱠᱟᱫ ᱠᱚᱣᱟ, ᱚᱱᱟ ᱠᱚᱨᱮ ᱫᱚ ᱱᱚᱝᱠᱟ ᱵᱷᱟᱵᱽᱛᱮ ᱥᱮᱪᱮᱫ ᱨᱮᱱᱟᱜ ᱦᱚᱨᱟ ᱫᱚ ᱵᱟᱠᱚ ᱥᱟᱵ ᱨᱟᱠᱟᱵ ᱫᱟᱲᱮ ᱠᱟᱣᱫᱟ᱾ ᱥᱮ ᱱᱚᱝᱠᱟ ᱦᱚᱸ ᱡᱮ ᱯᱨᱟᱭᱢᱟᱨᱤ ᱠᱷᱚᱱᱟᱜ ᱤᱭᱩᱱᱤᱵᱷᱟᱨᱥᱤᱴᱤ ᱫᱷᱟᱹᱨᱤᱡ ᱦᱩᱭ ᱦᱚᱪᱚᱣᱟᱱ ᱚᱞᱚᱜ ᱯᱟᱲᱦᱟᱣ ᱡᱟᱱᱟᱢ ᱯᱟᱹᱨᱥᱤ ᱛᱮ, ᱱᱚᱝᱠᱟᱱᱟᱜ ᱫᱟᱹᱵᱤ ᱫᱟᱣᱟ ᱠᱚᱦᱚᱸ ᱩᱱᱠᱩᱣᱟᱜ ᱛᱚᱨᱚᱯ ᱠᱷᱚᱱᱟᱜ ᱫᱚ ᱵᱟᱝ ᱧᱮᱞ ᱟᱠᱟᱱᱟ᱾ ᱟᱫᱚ ᱟᱱᱫᱳᱞᱚᱱ ᱨᱮ ᱢᱤᱫᱴᱟᱝ ᱦᱚᱲᱮ ᱛᱟᱦᱮᱱ ᱠᱷᱟᱱ ᱛᱚᱵᱮᱭᱮᱱᱟ ᱟᱢᱮᱢ ᱵᱩᱡᱷᱟᱹᱣᱟ ᱡᱮ ᱩᱱᱤ ᱪᱮᱫ ᱥᱚᱨᱠᱟᱨ ᱴᱷᱮᱱᱮ ᱠᱷᱚᱡᱚᱜ ᱠᱟᱱᱟ᱾ ᱢᱮᱱᱠᱷᱟᱱ ᱩᱱᱠᱩ ᱴᱷᱮᱱ ᱠᱷᱚᱱᱟᱜ ᱢᱟ ᱱᱚᱝᱠᱟᱱᱟᱜ ᱟᱱᱫᱳᱞᱚᱱ ᱢᱟ ᱵᱟᱝ ᱧᱮᱞ ᱟᱠᱟᱱᱟ᱾ ᱟᱫᱚ ᱚᱱᱟᱛᱮ ᱵᱟᱝ ᱞᱟᱹᱭᱚᱜᱚᱜ ᱠᱟᱱᱟ ᱩᱱᱠᱩ ᱡᱟᱱᱟᱢ ᱯᱟᱹᱨᱥᱤ ᱛᱮ ᱥᱮᱪᱮᱫ ᱨᱮᱱᱟᱜ ᱚᱠᱟ ᱞᱮᱠᱟᱱᱟᱜ ᱯᱟᱱᱛᱷᱟ ᱠᱚ ᱩᱭᱦᱟᱹᱨ ᱵᱷᱟᱵᱽᱱᱟᱭᱮᱫᱟ᱾ ᱟᱵᱚᱣᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱵᱚᱣᱟᱜ ᱫᱚ ᱯᱚᱥᱪᱤᱢ ᱵᱟᱝᱞᱟ ᱥᱩᱢᱩᱝ ᱨᱮᱫᱚ ᱵᱟᱝ ᱠᱟᱱᱟ, ᱡᱷᱟᱲᱠᱷᱚᱸᱰ ᱨᱮ, ᱩᱲᱤᱥᱥᱟ, ᱱᱚᱣᱟ ᱠᱚᱨᱮ ᱦᱚᱸ ᱢᱮᱱᱟᱜ ᱠᱟᱫᱟ᱾ ᱛᱚ ᱩᱱᱠᱩ ᱜᱚᱢᱠᱮ ᱠᱚ ᱱᱚᱝᱠᱟᱱᱟᱜ ᱫᱤᱥ ᱦᱚᱸ ᱟᱵᱚ ᱴᱷᱮᱱ ᱠᱷᱚᱱᱟᱜ ᱵᱟᱝ ᱠᱚ ᱠᱷᱚᱡ ᱟᱠᱟᱫᱟ ᱡᱮ ᱟᱯᱮ ᱱᱚᱜᱼᱚᱭ ᱡᱮ ᱯᱨᱟᱭᱢᱟᱨᱤ ᱠᱷᱚᱱᱟᱜ ᱤᱭᱩᱱᱤᱵᱷᱟᱨᱥᱤᱴᱤ ᱫᱷᱟᱹᱨᱤᱡ ᱱᱚᱜᱼᱚᱭ ᱯᱮ ᱪᱟᱹᱞᱩ ᱦᱚᱪᱚ ᱠᱮᱫ ᱫᱚ, ᱱᱚᱣᱟ ᱚᱠᱟ ᱫᱷᱟᱨᱟ ᱛᱮᱯᱮ ᱪᱟᱹᱞᱩ ᱦᱚᱪᱚ ᱠᱮᱫᱟ? ᱚᱱᱠᱟᱱᱟᱜ ᱟᱥᱟ, ᱠᱷᱚᱡᱽ ᱛᱚᱞᱟᱥ ᱠᱚ ᱡᱩᱫᱤ ᱠᱚ ᱦᱟᱛᱟᱣ ᱞᱮᱠᱷᱟᱱ, ᱛᱟᱦᱚᱞᱮ ᱠᱷᱟᱱ ᱟᱵᱚ ᱦᱚᱸᱵᱚᱱ ᱵᱟᱰᱟᱭ ᱫᱟᱲᱮ ᱠᱮᱭᱟ ᱡᱮ ᱱᱩᱠᱩ ᱱᱚᱣᱟ ᱫᱷᱟᱨᱟᱛᱮ ᱟᱠᱚ ᱱᱚᱣᱟ ᱨᱮᱱᱟᱜ ᱡᱟᱱᱟᱢ ᱯᱟᱹᱨᱥᱤ ᱛᱮ ᱥᱮᱪᱮᱫ ᱨᱮᱱᱟᱜ ᱦᱚᱨ ᱠᱚ ᱥᱟᱵ ᱠᱟᱫᱟ᱾ ᱛᱚᱵᱮ ᱟᱸᱡᱚᱢᱚᱜ ᱠᱟᱱᱟ, ᱵᱟᱝᱢᱟ ᱚᱞᱪᱤᱠᱤ ᱱᱚᱣᱟ ᱡᱮ 2025 ᱥᱟᱞ ᱨᱮ ᱡᱟᱦᱟᱸ ᱪᱟᱞᱟᱜ ᱠᱟᱱ ᱛᱟᱵᱚᱱᱟ, ᱢᱤᱥᱚᱱ ᱵᱚᱱ ᱞᱟᱹᱭ ᱦᱚᱪᱚᱭᱮᱫᱟ, ᱱᱚᱣᱟ ᱨᱮᱫᱚ ᱪᱮᱛᱟ ᱟᱠᱚ ᱦᱚᱸ, ᱢᱟᱱᱮ ᱚᱞᱪᱤᱠᱤ ᱡᱟᱛᱮ ᱯᱟᱥᱱᱟᱜ ᱢᱟ, ᱚᱱᱟ ᱨᱮᱱᱟᱜ ᱠᱩᱨᱩᱢᱩᱴᱩ ᱫᱚᱠᱚ ᱥᱟᱵ ᱟᱠᱟᱫᱟ ᱠᱚ᱾ ᱟᱫᱚ ᱱᱤᱭᱟᱹ ᱴᱩᱠᱩ ᱠᱷᱚᱵᱚᱨ ᱜᱮ ᱱᱚᱣᱟ ᱫᱚ ᱧᱮᱞ ᱧᱟᱢᱚᱜ ᱠᱟᱱᱟ᱾ ᱟᱹᱰᱤ ᱜᱮ ᱦᱚᱸ ᱡᱚᱛᱷᱟᱛᱟᱜ ᱠᱟᱱ ᱜᱮᱭᱟ᱾ ᱥᱤᱝᱨᱟᱹᱭ ᱜᱚᱢᱠᱮ ᱴᱷᱮᱱ ᱪᱟᱞᱟᱜᱼᱟ᱾ ᱟᱪᱪᱷᱟ ᱜᱚᱢᱠᱮ, ᱱᱤᱛᱚᱜ ᱧᱮᱞᱚᱜ ᱠᱟᱱᱟ ᱡᱮ ᱟᱵᱚ ᱞᱟᱦᱟ ᱦᱮᱡ ᱦᱩᱭᱩᱜ ᱛᱟᱵᱚᱱᱟ᱾ ᱱᱤᱛᱚᱜ ᱱᱚᱣᱟ ᱡᱟᱭᱜᱟ ᱨᱮ ᱧᱮᱞᱚᱜ ᱠᱟᱱᱟ ᱡᱮ ᱟᱵᱚ ᱯᱟᱹᱦᱤᱞ ᱡᱟᱦᱟᱸ ᱠᱚ ᱞᱟᱹᱲᱦᱟᱹᱭ ᱞᱮᱫᱟ, ᱧᱩᱛᱩᱢ ᱞᱟᱜᱟᱫ ᱫᱚ ᱵᱟᱠᱚ ᱞᱟᱹᱲᱦᱟᱹᱭ ᱞᱮᱫᱟ᱾ ᱪᱮᱫ ᱞᱮᱠᱟ ᱠᱚ ᱞᱟᱹᱲᱦᱟᱹᱭ ᱠᱮᱫᱟ ᱡᱮ ᱟᱵᱚᱣᱟᱜ ᱦᱚᱠ ᱟᱹᱭᱫᱟᱹᱨ ᱦᱟᱛᱟᱣ ᱦᱩᱭᱩᱜᱼᱟ᱾ ᱱᱤᱛᱚᱜ ᱠᱚ ᱥᱤᱫᱩ ᱠᱟᱹᱱᱦᱩ, ᱪᱟᱸᱫᱽ ᱵᱷᱟᱭᱨᱳ, ᱱᱩᱠᱩ ᱡᱟᱦᱟᱸ ᱠᱚ ᱧᱟᱢᱮᱫ ᱠᱚᱣᱟ ᱢᱤᱫᱴᱟᱝ ᱦᱩᱞᱜᱟᱹᱨᱤᱭᱟᱹ, ᱥᱟᱦᱤᱛᱛᱚ ᱞᱮᱠᱟ ᱠᱟᱛᱮ ᱱᱩᱠᱤᱱ ᱠᱚ ᱧᱮᱞᱮᱫ ᱠᱤᱱᱟ, ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱚᱱᱠᱟᱱ ᱠᱚᱜᱮ ᱠᱚ ᱞᱟᱹᱲᱦᱟᱹᱭ ᱠᱮᱫᱟ ᱠᱚᱞᱚᱢ ᱛᱟᱞᱟᱛᱮ ᱟᱠᱚᱣᱟᱜ ᱢᱚᱱᱮ ᱨᱮᱭᱟᱜ ᱠᱟᱛᱷᱟ ᱠᱚ ᱚᱞ ᱥᱚᱫᱚᱨ ᱟᱠᱟᱫᱟ᱾ ᱱᱤᱛᱚᱜ ᱧᱮᱞᱚᱜ ᱠᱟᱱᱟ ᱡᱮ ᱵᱷᱮᱯᱮᱜᱮᱫ ᱫᱚᱢᱮ ᱨᱟᱪᱟᱜ ᱨᱟᱯᱟᱪᱟᱜ ᱪᱟᱞᱟᱜ ᱠᱟᱱᱟ᱾ ᱱᱚᱣᱟ ᱨᱮ ᱱᱤᱛᱚᱜ ᱵᱚᱱ ᱧᱮᱞᱟ ᱡᱮ ᱫᱷᱚᱨᱚᱢ ᱪᱮᱛᱟᱱ ᱨᱮ ᱫᱚᱢᱮ ᱠᱟᱹᱭᱡᱟᱹ ᱠᱷᱟᱹᱯᱟᱹᱨᱤ ᱪᱟᱞᱟᱜ ᱠᱟᱱᱟ᱾ ᱢᱮᱱᱠᱷᱟᱱ ᱱᱚᱣᱟ ᱫᱚ ᱚᱠᱟ ᱞᱮᱠᱟ ᱠᱟᱛᱮ ᱵᱚᱱ ᱞᱟᱦᱟ ᱪᱟᱞᱟᱣ ᱫᱟᱲᱮᱭᱟᱜᱼᱟ? ᱟᱢᱟᱜ ᱫᱤᱥᱟᱹ ᱚᱱᱟ ᱫᱚ ᱪᱮᱫ ᱮ ᱞᱟᱹᱭᱟ? ᱱᱚᱣᱟ ᱦᱩᱞ ᱢᱟᱦᱟ ᱨᱮᱜᱮ ᱡᱟᱦᱟᱸ ᱦᱩᱞ ᱞᱟᱹᱠᱛᱤ ᱠᱟᱱᱟ, ᱢᱤᱫ ᱥᱟᱶᱛᱮ ᱡᱩᱢᱤᱫ ᱫᱚᱠᱚ ᱢᱮᱢᱮᱱ ᱠᱟᱱᱟ, ᱢᱮᱱᱠᱷᱟᱱ ᱡᱩᱢᱤᱫᱚᱜ ᱵᱚᱱ ᱪᱤᱠᱟᱹ ᱞᱮᱠᱟᱛᱮ? ᱟᱢᱟᱜ ᱢᱤᱫᱴᱮᱱ ᱪᱮᱫ ᱮᱢ ᱞᱟᱹᱭᱟ ᱛᱮᱦᱮᱧ ᱱᱚᱣᱟ ᱦᱩᱞ ᱞᱮᱠᱟᱱ ᱫᱤᱱ? ᱟᱫᱚ ᱟᱵᱚ ᱥᱟᱱᱛᱟᱲ ᱠᱚ ᱛᱟᱞᱟ ᱨᱮᱫᱚ ᱟᱹᱰᱤᱜᱟᱱ ᱫᱷᱚᱨᱚᱢ ᱢᱟᱱᱟᱣᱟᱱ ᱦᱚᱲ ᱢᱮᱱᱟᱜ ᱵᱚᱱᱟ, ᱟᱹᱰᱤ ᱞᱮᱠᱟᱱ ᱫᱷᱚᱨᱚᱢ ᱵᱚᱱ ᱢᱟᱱᱟᱣ ᱮᱫᱟ᱾ ᱥᱟᱹᱨᱤ ᱫᱷᱚᱨᱚᱢ, ᱥᱟᱨᱱᱟ ᱫᱷᱚᱨᱚᱢ, ᱫᱟᱜ ᱫᱷᱚᱨᱚᱢ, ᱵᱟᱦᱟ ᱫᱷᱚᱨᱚᱢ, ᱵᱚᱸᱜᱟ ᱫᱷᱚᱨᱚᱢ, ᱵᱤᱫᱤᱱ ᱫᱷᱚᱨᱚᱢ, ᱢᱟᱨᱟᱝ ᱵᱩᱨᱩ ᱫᱷᱚᱨᱚᱢ, ᱱᱚᱝᱠᱟ ᱟᱹᱰᱤᱜᱟᱱ᱾ ᱤᱱᱟᱹ ᱵᱮᱜᱚᱨ ᱡᱟᱦᱟᱸᱭ ᱡᱟᱦᱟᱸ ᱥᱩᱨ ᱨᱮ ᱢᱮᱱᱟᱜ ᱵᱚᱱᱟ, ᱡᱟᱦᱟᱸᱭ ᱡᱟᱹᱛᱤ ᱥᱩᱨ ᱨᱮ, ᱚᱸᱰᱮᱱᱟᱜ ᱫᱷᱚᱨᱚᱢ ᱠᱚᱦᱚᱸ, ᱡᱮᱢᱚᱱ ᱟᱵᱚ ᱥᱟᱱᱛᱟᱲ ᱦᱚᱲ ᱱᱚᱝᱠᱟ ᱛᱩᱲᱩᱠᱟᱜ ᱫᱷᱚᱨᱚᱢ ᱨᱮᱦᱚᱸ ᱠᱚ ᱪᱟᱞᱟᱣ ᱠᱟᱱᱟ, ᱠᱷᱨᱤᱥᱴᱟᱱ ᱫᱷᱚᱨᱚᱢ ᱦᱚᱸᱠᱚ ᱪᱟᱞᱟᱣ ᱠᱟᱱᱟ, ᱟᱨ ᱱᱩᱠᱩ ᱦᱤᱱᱫᱩ ᱠᱚᱣᱟᱜ ᱫᱷᱚᱨᱚᱢ ᱨᱮᱠᱚ ᱪᱟᱞᱟᱜ, ᱢᱟᱱᱮ ᱡᱟᱦᱟᱸ ᱜᱮ ᱡᱟᱦᱟᱸ ᱨᱮᱠᱚ ᱧᱟᱢ ᱟᱠᱟᱫᱟ, ᱚᱠᱟᱨᱮ ᱵᱮᱥ ᱠᱚ ᱵᱩᱡᱷᱟᱹᱣᱟ, ᱚᱸᱰᱮ ᱜᱮᱠᱚ ᱥᱮᱱ ᱟᱠᱟᱱᱟ᱾ ᱢᱮᱱᱠᱷᱟᱱ ᱢᱤᱫᱴᱟᱝ ᱡᱟᱹᱛᱤ, ᱱᱩᱱ ᱢᱟᱨᱟᱝ ᱢᱤᱫᱴᱟᱝ ᱡᱟᱹᱛᱤ ᱱᱚᱣᱟ ᱵᱟᱧᱪᱟᱣ ᱫᱚᱦᱚ ᱦᱩᱭᱩᱜ ᱛᱟᱭᱟ, ᱟᱭᱟᱜ ᱢᱤᱫᱴᱟᱝ ᱫᱷᱚᱨᱚᱢ ᱫᱚ ᱛᱟᱦᱮᱱ ᱜᱮᱛᱟᱭᱟ᱾ ᱟᱫᱚ ᱛᱮᱦᱮᱧ ᱥᱟᱱᱛᱟᱲ ᱠᱚᱣᱟᱜ ᱫᱷᱚᱨᱚᱢ ᱞᱟᱹᱭᱛᱮ ᱥᱟᱹᱨᱤ ᱫᱷᱚᱨᱚᱢ ᱨᱮᱱᱟᱜ ᱢᱤᱫᱴᱟᱝ ᱞᱟᱹᱲᱦᱟᱹᱭ ᱮᱦᱚᱵ ᱟᱠᱟᱱᱟ᱾ ᱥᱟᱹᱨᱤ ᱫᱷᱚᱨᱚᱢ ᱫᱚ ᱛᱮᱦᱮᱧ ᱫᱚ ᱵᱟᱝᱟ, ᱥᱟᱹᱨᱤ ᱫᱷᱚᱨᱚᱢ ᱫᱚ ᱱᱤᱭᱟᱹ ᱢᱟᱲᱟᱝ ᱡᱟᱦᱟᱸ ᱛᱤᱱᱟᱹᱜ ᱚᱱᱚᱞᱤᱭᱟᱹ ᱠᱚ ᱛᱟᱦᱮᱸ ᱠᱟᱱ ᱫᱚ, ᱱᱩᱠᱩ ᱦᱚᱸᱠᱚ ᱞᱟᱹᱭ ᱟᱠᱟᱫ ᱜᱮᱭᱟ᱾ ᱱᱚᱰᱮ ᱡᱮᱢᱚᱱ ᱥᱩᱨ ᱨᱮ ᱥᱤᱞᱫᱟᱹ ᱨᱮᱜᱮ ᱛᱮᱦᱮᱧ ᱟᱵᱚ ᱢᱮᱱᱟᱜ ᱵᱚᱱᱟ, ᱥᱤᱞᱫᱟᱹ ᱨᱤᱱᱤᱡ ᱜᱮ ᱡᱟᱦᱟᱸᱭ ᱚᱱᱚᱲᱦᱤᱭᱟᱹ ᱜᱩᱨᱩ ᱥᱟᱹᱫᱷᱩ ᱨᱟᱢᱪᱟᱸᱫᱽ ᱢᱩᱨᱢᱩ, ᱱᱩᱭ ᱥᱟᱹᱨᱤ ᱫᱷᱚᱨᱚᱢ ᱨᱮᱭᱟᱜ ᱠᱟᱛᱷᱟᱭ ᱞᱟᱹᱭ ᱠᱟᱫᱟ, ᱥᱟᱹᱨᱤ ᱫᱷᱚᱨᱚᱢᱮ ᱪᱟᱨᱪᱟᱣ ᱠᱟᱫᱟ᱾ ᱚᱱᱠᱟᱜᱮ ᱥᱟᱨᱚᱫᱟ ᱯᱨᱚᱥᱟᱫᱽ ᱠᱤᱥᱠᱩ ᱦᱚᱸᱭ ᱞᱟᱹᱭ ᱠᱟᱫᱟ, ᱜᱳᱨᱟᱪᱟᱸᱫᱽ ᱴᱩᱰᱩ ᱦᱚᱸᱭ ᱞᱟᱹᱭ ᱠᱟᱫᱟ, ᱟᱨ ᱱᱚᱛᱮ ᱢᱟᱹᱡᱷᱤ ᱨᱟᱢᱫᱟᱥ ᱴᱩᱰᱩ ᱦᱚᱸᱭ ᱞᱟᱹᱭ ᱠᱟᱫᱟ, ᱥᱮ ᱟᱨᱦᱚᱸ ᱱᱚᱝᱠᱟᱱ ᱟᱹᱰᱤᱜᱟᱱ ᱜᱟᱹᱠᱷᱩᱲᱤᱭᱟᱹ ᱦᱚᱲ ᱠᱚ ᱞᱟᱹᱭ ᱠᱟᱫ ᱜᱮᱭᱟ᱾ ᱟᱫᱚ ᱥᱟᱱᱛᱟᱲ ᱠᱚᱣᱟᱜ ᱫᱷᱚᱨᱚᱢ ᱫᱚ ᱥᱟᱹᱨᱤ ᱫᱷᱚᱨᱚᱢ, ᱢᱟᱱᱮ ᱥᱟᱹᱨᱤ ᱫᱷᱚᱨᱚᱢ ᱢᱟᱱᱮ ᱢᱤᱫᱴᱟᱝ ᱫᱷᱚᱨᱚᱢ ᱞᱟᱹᱭ ᱞᱮᱠᱷᱟᱱ ᱚᱱᱟ ᱫᱷᱚᱨᱚᱢ ᱨᱮᱭᱟᱜ ᱡᱟᱦᱟᱸ ᱟᱹᱨᱤᱪᱟᱹᱞᱤ ᱠᱚ ᱢᱮᱱᱟᱜ ᱫᱚ, ᱵᱚᱸᱜᱟ ᱵᱩᱨᱩ ᱠᱚ ᱢᱮᱱᱟᱜ ᱫᱚ, ᱚᱱᱟ ᱞᱟᱠᱪᱟᱨ ᱢᱮᱱᱟᱜ ᱫᱚ, ᱥᱮ ᱵᱚᱸᱜᱟ ᱵᱩᱨᱩ ᱠᱚ ᱡᱟᱦᱟᱸ ᱢᱮᱱᱟᱜ ᱠᱚᱫᱚ, ᱚᱱᱟ ᱫᱚ ᱢᱤᱫ ᱞᱮᱠᱟ ᱜᱮ ᱦᱩᱭᱩᱜᱼᱟ᱾ ᱛᱮᱦᱮᱧ ᱡᱩᱫᱤ ᱮᱴᱟᱜ ᱡᱩᱫᱤ ᱡᱟᱦᱟᱱᱟᱜ ᱫᱷᱚᱨᱚᱢ ᱵᱚ ᱞᱟᱹᱭ ᱠᱷᱟᱱ ᱫᱚ, ᱚᱸᱰᱮ ᱫᱚ ᱫᱷᱚᱨᱚᱢ ᱞᱟᱹᱭᱛᱮ ᱪᱮᱫ ᱠᱟᱱᱟ, ᱫᱷᱚᱨᱚᱢ ᱨᱮᱭᱟᱜ ᱟᱹᱨᱤᱪᱟᱹᱞᱤ ᱚᱠᱟ ᱞᱮᱠᱟ ᱦᱩᱭᱩᱜᱼᱟ, ᱱᱚᱣᱟ ᱫᱚ ᱜᱚᱴᱟ ᱵᱩᱴᱟᱹ ᱵᱟᱹᱱᱩᱜᱼᱟ ᱟᱨ ᱢᱤᱫ ᱞᱮᱠᱟ ᱫᱚ ᱵᱟᱝ ᱦᱩᱭᱩᱜᱼᱟ᱾ ᱟᱫᱚ ᱚᱱᱟᱛᱮ ᱥᱟᱱᱛᱟᱲ ᱠᱚᱣᱟᱜ ᱫᱷᱚᱨᱚᱢ ᱞᱟᱹᱭᱛᱮ ᱡᱟᱦᱟᱸ ᱛᱮᱦᱮᱧ ᱟᱸᱫᱳᱲ ᱨᱟᱠᱟᱵ ᱟᱠᱟᱱ ᱫᱚ, ᱥᱟᱹᱨᱤ ᱫᱷᱚᱨᱚᱢ ᱞᱟᱹᱭ ᱛᱮᱜᱮ ᱥᱟᱱᱛᱟᱲ ᱠᱚᱫᱚ ᱞᱟᱦᱟ ᱪᱟᱞᱟᱜ ᱞᱟᱹᱠᱛᱤ ᱠᱟᱱᱟ ᱟᱨ ᱥᱟᱱᱛᱟᱲ ᱠᱚ ᱱᱚᱣᱟ ᱜᱮ ᱡᱤᱛᱠᱟᱹᱨ ᱠᱟᱛᱮ ᱠᱳᱰ ᱧᱟᱢ ᱦᱚᱪᱚ ᱨᱮᱱᱟᱜ ᱞᱟᱹᱠᱛᱤ ᱦᱚᱸ ᱠᱟᱱᱟ᱾ ᱱᱚᱜᱼᱚᱭ ᱡᱚᱛᱷᱟᱛ ᱜᱮ ᱥᱟᱵ ᱨᱟᱠᱟᱵ ᱠᱮᱫ ᱛᱟᱵᱚᱱᱟᱭ ᱡᱮ ᱥᱤᱝᱨᱟᱹᱭ ᱢᱩᱨᱢᱩ ᱜᱚᱢᱠᱮ᱾ ᱱᱤᱛᱚᱜ ᱫᱚ ᱥᱩᱫᱷᱤᱨ ᱥᱚᱨᱮᱱ ᱜᱚᱢᱠᱮ ᱴᱷᱮᱱ ᱦᱤᱡᱩᱜᱼᱟ᱾ ᱟᱪᱪᱷᱟ ᱜᱚᱢᱠᱮ, ᱛᱮᱦᱮᱧ ᱢᱟ ᱦᱩᱞ ᱢᱟᱦᱟ, ᱛᱮᱦᱮᱧ ᱞᱮᱠᱟᱱ ᱫᱤᱱ ᱨᱮ ᱟᱵᱚ ᱥᱟᱱᱛᱟᱲ ᱠᱚ ᱵᱮᱥᱤᱨ ᱵᱷᱟᱜᱽ ᱜᱮ ᱧᱮᱞᱚᱜ ᱠᱟᱱᱟ ᱡᱮ ᱨᱟᱜᱽ ᱨᱟᱯᱟᱪᱟᱜ, ᱱᱚᱣᱟ ᱵᱟᱹᱧ ᱵᱟᱛᱟᱣᱟ, ᱤᱧ ᱱᱚᱣᱟᱧ ᱵᱟᱛᱟᱣᱟ, 5 ᱢᱮ ᱵᱟᱹᱧ ᱵᱟᱛᱟᱣᱟ, ᱤᱧ ᱫᱚ ᱵᱟᱹᱭᱥᱟᱹᱠᱷ ᱠᱩᱱᱟᱹᱢᱤᱧ ᱵᱟᱛᱟᱣᱟ, ᱠᱤᱪᱷᱩ ᱫᱚ ᱠᱩᱱᱟᱹᱢᱤᱧ ᱵᱟᱛᱟᱣᱟ, 5 ᱢᱮ ᱵᱟᱹᱧ ᱵᱟᱛᱟᱣᱟ᱾ ᱢᱮᱱᱠᱷᱟᱱ ᱱᱚᱜᱼᱚᱭ ᱡᱮ ᱢᱤᱫᱴᱟᱝ ᱛᱮᱦᱮᱧ ᱞᱮᱠᱟᱱ ᱫᱤᱱ ᱨᱮ 30 ᱡᱩᱱ ᱫᱚ ᱦᱩᱞ ᱢᱟᱦᱟ, ᱠᱤᱪᱷᱩ ᱠᱤᱪᱷᱩ ᱡᱟᱭᱜᱟ ᱨᱮ ᱱᱚᱣᱟ ᱦᱚᱸᱠᱚ ᱞᱟᱹᱭ ᱠᱟᱱᱟ, ᱵᱟᱝ, ᱛᱮᱦᱮᱧ ᱫᱚ ᱦᱩᱞ ᱢᱟᱦᱟ ᱫᱚ ᱵᱟᱝ ᱠᱟᱱᱟ, 7 ᱡᱩᱞᱟᱭ ᱠᱟᱱᱟ ᱦᱩᱞ ᱢᱟᱦᱟ᱾ ᱛᱟᱦᱞᱮ ᱟᱢ ᱱᱚᱣᱟ ᱡᱟᱭᱜᱟ ᱨᱮ ᱛᱮᱦᱮᱧ ᱱᱚᱜᱼᱚᱭ 30 ᱡᱩᱱ ᱦᱩᱞ ᱢᱟᱦᱟ ᱨᱮ ᱟᱢ ᱪᱮᱫ ᱮᱢ ᱞᱟᱹᱭᱟ? ᱚᱠᱟᱴᱟᱜ ᱢᱮᱱᱛᱮ ᱫᱚ ᱦᱩᱞ? ᱠᱩᱠᱞᱤ ᱫᱚ ᱡᱚᱛᱷᱟᱛ ᱠᱟᱱ ᱜᱮᱭᱟ᱾ ᱟᱫᱚ ᱱᱚᱝᱠᱟ ᱠᱟᱱᱟ ᱡᱮ 30 ᱡᱩᱱ ᱡᱮ ᱵᱷᱚᱜᱽᱱᱟᱰᱤ ᱟᱛᱳ ᱨᱮ ᱡᱟᱣᱨᱟ ᱠᱟᱛᱮ ᱚᱸᱰᱮ ᱥᱟᱨᱡᱚᱢ ᱜᱤᱨᱟᱹ ᱠᱚ ᱛᱚᱞ ᱠᱟᱛᱮ ᱟᱛᱳ ᱟᱛᱳ ᱠᱚ ᱟᱥᱮᱱ ᱞᱮᱫ ᱛᱟᱦᱮᱸᱱᱟ ᱦᱩᱞ ᱨᱮᱱᱟᱜ᱾ ᱠᱤᱪᱷᱩ ᱦᱚᱲ ᱫᱚ ᱚᱱᱟᱜᱮ ᱦᱩᱞ ᱢᱟᱦᱟ ᱢᱮᱱᱛᱮ ᱠᱚ ᱢᱟᱱᱟᱣ ᱮᱫᱟ, ᱟᱨ ᱠᱤᱪᱷᱩ ᱦᱚᱲ ᱫᱚ 7 ᱡᱩᱞᱟᱭ, ᱡᱟᱦᱟᱸ ᱦᱤᱞᱳᱜ ᱦᱩᱞ ᱮᱦᱚᱵ ᱞᱮᱱ ᱛᱟᱠᱚᱣᱟ, ᱵᱟᱥᱛᱚᱵ ᱨᱮ, ᱢᱟᱱᱮ, ᱡᱟᱦᱟᱸᱭ ᱠᱚ ᱚᱛᱛᱟᱪᱟᱨᱤ ᱠᱚ ᱛᱟᱦᱮᱸ ᱠᱟᱱᱟ, ᱩᱱᱠᱩᱣᱟᱜ ᱵᱤᱨᱩᱫᱽ ᱨᱮ ᱞᱟᱹᱲᱦᱟᱹᱭ ᱠᱚ ᱜᱚᱡ ᱜᱚᱯᱚᱡ ᱮᱦᱚᱵ ᱦᱩᱭ ᱞᱮᱱ ᱛᱟᱦᱮᱱᱟ, ᱚᱱᱟ ᱠᱚ ᱥᱟᱵ ᱮᱫᱟ᱾ ᱟᱫᱚ ᱱᱚᱜᱼᱚ ᱱᱚᱣᱟ ᱵᱟᱨᱭᱟ ᱫᱤᱱ, ᱟᱫᱚ ᱵᱟᱨᱭᱟ ᱫᱤᱱ ᱨᱮ ᱚᱠᱟᱴᱟᱜ ᱴᱷᱤᱠᱟ ᱟᱨ ᱚᱠᱟᱴᱟᱜ ᱵᱟᱝ ᱴᱷᱤᱠᱟ, ᱚᱱᱟ ᱫᱚ ᱦᱟᱸᱜ ᱠᱷᱟᱱ ᱨᱟᱯᱟᱪᱟᱜ ᱫᱚ ᱚᱱᱟ ᱫᱚ ᱛᱟᱦᱮᱱ ᱜᱮᱭᱟ ᱱᱟᱜ᱾ ᱛᱚ ᱚᱱᱟ ᱡᱩᱫᱤᱢ ᱜᱚᱴᱟᱭ ᱠᱷᱟᱱ ᱫᱚ, ᱛᱟᱦᱚᱞᱮ ᱠᱷᱟᱱ ᱥᱟᱱᱟᱢ ᱟᱵᱚᱨᱮᱱ ᱡᱟᱦᱟᱸᱭ ᱤᱛᱤᱦᱟᱥ ᱜᱟᱹᱠᱷᱩᱲᱤᱭᱟᱹ ᱠᱟᱱᱟ ᱠᱚ ᱥᱮ ᱥᱚᱢᱟᱡᱽ ᱠᱚᱨᱮᱱᱟᱜ ᱪᱤᱱᱛᱟᱹ ᱵᱷᱟᱵᱽᱱᱟ ᱨᱮ ᱢᱮᱱᱟᱜ ᱟᱠᱟᱫ ᱠᱚᱣᱟ, ᱩᱱᱠᱩ ᱟᱛᱮ ᱫᱩᱲᱩᱵ ᱦᱩᱭᱩᱜ ᱛᱟᱢᱟ᱾ ᱟᱨ ᱵᱟᱝᱠᱷᱟᱱ ᱱᱤᱡᱮ ᱞᱮᱠᱟ ᱢᱤᱫᱴᱟᱝ ᱱᱤᱡᱮᱨᱟᱜ ᱢᱚᱛ ᱤᱧ ᱞᱟᱹᱭ ᱠᱮᱫᱟ, ᱟᱫᱚ ᱚᱱᱟ ᱢᱚᱛ ᱫᱚ ᱦᱟᱸᱜ ᱚᱱᱟ ᱫᱚ ᱵᱟᱝ ᱵᱟᱛᱟᱜᱼᱟ, ᱚᱱᱟ ᱫᱚ ᱦᱟᱸᱜ ᱵᱟᱝ ᱵᱟᱛᱟᱜᱼᱟ, ᱚᱱᱟ ᱫᱚ ᱤᱧᱟᱹᱜ ᱠᱟᱛᱷᱟ ᱜᱮ ᱦᱩᱭᱩᱜᱼᱟ᱾ ᱢᱟᱱᱮ ᱥᱟᱢᱚᱜᱽᱨᱤᱠ ᱵᱷᱟᱵᱽᱛᱮ ᱚᱱᱟ ᱫᱚ ᱢᱤᱫᱴᱟᱝ ᱴᱷᱟᱲᱚ ᱨᱮᱫᱚ ᱵᱟᱝ ᱦᱤᱡᱩᱜᱼᱟ᱾ 5ᱮᱭ ᱢᱮ ᱦᱚᱸ ᱚᱱᱠᱟ ᱠᱟᱱ ᱛᱟᱵᱚᱱ ᱜᱮᱭᱟ, ᱡᱟᱦᱟᱸ ᱥᱟᱨᱴᱤᱯᱷᱤᱠᱮᱴ ᱞᱮᱠᱟᱛᱮ ᱚᱱᱟ ᱫᱚ ᱦᱟᱸᱜ 5ᱮᱭ ᱢᱮ ᱠᱟᱱᱟ, ᱢᱮᱱᱠᱷᱟᱱ ᱮᱢᱱᱤ ᱦᱚᱲ ᱡᱟᱦᱟᱸ ᱠᱚ ᱵᱟᱛᱟᱣᱮᱫ ᱠᱟᱱᱟ ᱠᱚ, ᱚᱱᱟ ᱮᱞᱟᱠᱟ ᱨᱮᱱ, ᱩᱲᱤᱥᱥᱟ ᱮᱞᱟᱠᱟ ᱨᱮᱱ ᱦᱚᱲ ᱠᱚ, ᱚᱱᱟ ᱫᱚ ᱵᱤᱦᱩ ᱠᱩᱱᱟᱹᱢᱤ ᱠᱚ, ᱵᱟᱹᱭᱥᱟᱹᱠᱷ ᱠᱩᱱᱟᱹᱢᱤ ᱠᱚ ᱵᱟᱛᱟᱣᱮᱫ ᱠᱟᱱᱟ ᱠᱚ᱾ ᱟᱫᱚ ᱚᱱᱟ ᱦᱚᱸ ᱚᱱᱠᱟ ᱠᱟᱱ ᱜᱮᱭᱟ ᱦᱟᱸᱜ᱾ ᱟᱫᱚ ᱚᱸᱰᱮ ᱫᱚ ᱱᱚᱝᱠᱟ ᱠᱟᱱᱟ, ᱥᱟᱫᱷᱟᱨᱚᱱ ᱦᱚᱲ ᱡᱟᱦᱟᱸᱭ ᱠᱟᱱᱟ ᱠᱚ, ᱡᱟᱦᱟᱸᱭ ᱠᱚ ᱢᱚᱱᱮ ᱠᱟᱜ ᱢᱮ ᱚᱞᱚᱜ ᱯᱟᱲᱦᱟᱣ ᱵᱟᱝ ᱠᱚ ᱵᱟᱲᱟᱭᱟ, ᱩᱱᱠᱩ ᱫᱚ ᱰᱮᱴ ᱯᱷᱮᱴ ᱠᱚᱨᱮᱱᱟᱜ ᱪᱮᱫ ᱦᱚᱸ ᱵᱟᱝ ᱠᱚ ᱵᱩᱡᱷᱟᱹᱣᱟ, ᱛᱟᱹᱨᱤᱠᱷ ᱛᱟᱹᱨᱤᱠᱷ ᱵᱟᱠᱚ ᱵᱩᱡᱷᱟᱹᱣᱟ᱾ ᱦᱮᱸ, ᱩᱱᱠᱩ ᱫᱚ ᱟᱫᱚ ᱚᱱᱟ ᱠᱩᱱᱟᱹᱢᱤ ᱨᱮ ᱡᱟᱱᱟᱢ ᱞᱮᱱᱟᱭ, ᱟᱨ ᱟᱫᱚ ᱚᱱᱟ ᱠᱩᱱᱟᱹᱢᱤ ᱜᱮ ᱩᱱᱠᱩ ᱫᱚᱠᱚ ᱥᱟᱵ ᱫᱚᱦᱚ ᱠᱟᱜᱼᱟ, ᱛᱤᱥ ᱠᱩᱱᱟᱹᱢᱤᱜᱼᱟ ᱚᱱᱟ ᱜᱮᱠᱚ ᱥᱟᱵ ᱫᱚᱦᱚ ᱠᱟᱜᱼᱟ᱾ ᱟᱫᱚ ᱚᱱᱟ ᱨᱮᱦᱚᱸ ᱧᱮᱞᱚᱜ ᱠᱟᱱᱟ ᱠᱩᱱᱟᱹᱢᱤ ᱦᱚᱸ ᱪᱮᱛᱟ ᱟᱨᱚ 5ᱮᱭ ᱢᱮ ᱫᱚ ᱵᱟᱝ ᱛᱟᱦᱮᱸ ᱠᱟᱱᱟ᱾ ᱚᱱᱟ ᱟᱨᱚ ᱢᱤᱫ ᱡᱟᱞᱟ᱾ ᱛᱟᱦᱞᱮ ᱱᱚᱝᱠᱟᱱᱟᱜ ᱡᱟᱭᱜᱟ ᱨᱮ ᱤᱧ ᱢᱤᱫᱴᱟᱝ ᱥᱤᱫᱽᱫᱷᱟᱱᱛᱚ ᱮᱢ ᱠᱟᱛᱮ ᱱᱚᱣᱟ ᱜᱮ ᱴᱷᱤᱠᱟ, ᱱᱚᱣᱟ ᱫᱚ ᱯᱟᱞᱮᱱ ᱩᱱᱟᱹᱜ ᱫᱚ ᱟᱹᱣᱨᱤᱧ ᱵᱩᱡᱷᱟᱹᱱᱛᱚᱨᱚᱜᱼᱟ ᱚᱱᱟ ᱟᱨᱠᱤ᱾ ᱦᱳᱭ᱾ ᱚᱱᱟ ᱠᱟᱱ ᱜᱮᱭᱟ᱾ ᱱᱚᱜᱼᱚᱭ ᱟᱵᱚᱱ ᱜᱟᱞᱢᱟᱨᱟᱣ ᱠᱮᱜᱼᱟ, ᱟᱹᱰᱤ ᱜᱟᱱ ᱜᱟᱞᱢᱟᱨᱟᱣ ᱢᱮᱱᱟᱜ ᱜᱮᱭᱟ, ᱟᱹᱰᱤ ᱜᱚᱴᱟᱝ ᱢᱮᱱᱟᱜ ᱟᱠᱟᱫ ᱜᱮᱭᱟ ᱞᱟᱹᱲᱦᱟᱹᱭ ᱨᱮᱭᱟᱜ, ᱮᱦᱚᱵ ᱢᱩᱪᱟᱹᱫ ᱫᱚ ᱵᱟᱹᱱᱩᱜ ᱟᱠᱟᱫᱟ, ᱮᱦᱚᱵ ᱫᱚ ᱢᱮᱱᱟᱜᱼᱟ᱾ ᱢᱮᱱᱠᱷᱟᱱ ᱱᱤᱛᱚᱜ ᱱᱚᱜᱼᱚ ᱱᱚᱣᱟ ᱡᱟᱭᱜᱟ ᱨᱮᱵᱚᱱ ᱦᱮᱡ ᱟᱠᱟᱱᱟ᱾ ᱟᱪᱪᱷᱟ, ᱢᱩᱪᱟᱹᱫ ᱥᱮᱫ ᱵᱚᱱ ᱦᱮᱡ ᱜᱚᱫ ᱟᱠᱟᱱᱟ ᱦᱟᱸᱜ, ᱢᱩᱪᱟᱹᱫ ᱥᱮᱫ᱾ ᱱᱚᱜᱼᱚᱭ ᱡᱮ ᱢᱤᱫᱴᱮᱱ ᱟᱵᱚᱣᱟᱜ ᱠᱟᱛᱷᱟ, ᱟᱵᱚᱣᱟᱜ ᱦᱚᱠ ᱟᱹᱭᱫᱟᱹᱨ ᱠᱟᱛᱷᱟ, ᱮᱥᱢᱤᱨᱟ ᱜᱚᱢᱠᱮ ᱴᱷᱮᱱ ᱪᱟᱞᱟᱜᱼᱟ ᱡᱮ ᱟᱵᱚᱣᱟᱜ ᱦᱚᱠ ᱟᱹᱭᱫᱟᱹᱨ ᱨᱮᱭᱟᱜ ᱠᱟᱛᱷᱟ, ᱛᱚ ᱚᱠᱟ ᱞᱮᱠᱟ ᱠᱟᱛᱮ ᱟᱵᱚᱨᱮᱱ ᱥᱟᱱᱟᱢ ᱢᱟᱹᱱᱢᱤ ᱴᱷᱮᱱ ᱵᱚᱱ ᱛᱤᱭᱳᱜ ᱫᱟᱲᱮᱭᱟᱜᱼᱟ, ᱥᱮᱵᱚᱱ ᱵᱩᱡᱷᱟᱹᱣ ᱦᱚᱪᱚ ᱫᱟᱲᱮᱭᱟᱠᱚᱣᱟ, ᱥᱮ ᱞᱟᱦᱟ ᱥᱮᱫ ᱟᱵᱚᱣᱟᱜ ᱢᱚᱱᱮ ᱨᱮᱭᱟᱜ ᱠᱟᱛᱷᱟ, ᱟᱵᱚᱣᱟᱜ ᱦᱚᱠ ᱟᱹᱭᱫᱟᱹᱨ ᱨᱮᱭᱟᱜ ᱠᱟᱛᱷᱟ ᱩᱱᱠᱩ ᱴᱷᱮᱱ ᱵᱚᱱ ᱛᱤᱭᱳᱜ ᱫᱟᱲᱮᱭᱟᱜᱼᱟ, ᱱᱚᱣᱟ ᱠᱟᱹᱡ ᱫᱤᱥᱚᱢ ᱦᱚᱲ ᱠᱟᱹᱡ ᱞᱟᱹᱭ ᱟᱠᱚ ᱛᱟᱵᱚᱱ ᱢᱮᱥᱮ᱾ ᱟᱫᱚ ᱛᱮᱦᱮᱧ ᱫᱚ ᱟᱵᱚ ᱫᱚ ᱦᱩᱞ ᱢᱟᱦᱟ ᱨᱮᱵᱚ ᱨᱚᱯᱚᱲ ᱠᱟᱱᱟ᱾ ᱛᱮᱦᱮᱧ ᱥᱟᱹᱨᱤ ᱠᱟᱛᱷᱟ ᱞᱟᱹᱭᱛᱮ ᱪᱮᱫ, ᱛᱮᱦᱮᱧ ᱫᱚ ᱜᱟᱶᱛᱟ ᱫᱚ ᱟᱢᱫᱟ ᱟᱠᱟᱱᱟ᱾ ᱜᱟᱶᱛᱟ ᱡᱚᱠᱷᱚᱱ ᱟᱢᱫᱟ ᱟᱠᱟᱱᱟ, ᱜᱟᱶᱛᱟ ᱨᱮᱱ ᱟᱹᱭᱩᱨᱤᱭᱟᱹ ᱠᱚᱦᱚᱸ ᱠᱚ ᱟᱢᱫᱟ ᱟᱠᱟᱱ ᱛᱟᱵᱚᱱᱟ᱾ ᱡᱩᱢᱤᱫᱚᱜ ᱠᱟᱛᱷᱟ ᱞᱟᱹᱭ ᱠᱟᱛᱮ, ᱢᱮᱱᱠᱷᱟᱱ ᱡᱩᱢᱤᱫᱚᱜ ᱫᱚ ᱵᱟᱝ ᱜᱟᱱᱚᱜ ᱠᱟᱱ ᱜᱮᱭᱟ᱾ ᱯᱟᱹᱦᱤᱞ ᱫᱚ ᱜᱟᱶᱛᱟ ᱢᱤᱫᱴᱟᱝ ᱵᱟᱨᱭᱟ ᱜᱮ ᱛᱟᱦᱮᱸ ᱠᱟᱱᱟ, ᱚᱱᱟ ᱦᱚᱛᱮ ᱛᱮ ᱜᱟᱶᱛᱟ ᱨᱮᱱ ᱟᱹᱭᱩᱨᱤᱭᱟᱹ ᱠᱚ ᱛᱟᱞᱟ ᱨᱮᱦᱚᱸ ᱚᱱᱠᱟᱱ ᱵᱷᱮᱯᱮᱜᱮᱫ ᱵᱟᱝ ᱛᱟᱦᱮᱸ ᱠᱟᱱᱟ᱾ ᱠᱷᱟᱱ ᱱᱤᱛᱚᱜ ᱫᱚ ᱜᱟᱶᱛᱟ ᱟᱢᱫᱟ ᱟᱠᱟᱱᱟ, ᱡᱚᱛᱚ ᱦᱚᱲ ᱜᱮ ᱡᱩᱢᱤᱫ ᱠᱚ ᱠᱷᱚᱡᱚᱜ ᱠᱟᱱᱟ᱾ ᱟᱫᱚ ᱡᱩᱢᱤᱫ ᱞᱟᱹᱭᱛᱮ ᱡᱚᱛᱚ ᱦᱚᱲ ᱜᱮ ᱦᱚᱲ ᱫᱚ ᱦᱟᱸᱜ ᱠᱚ ᱜᱚᱦᱚᱲ ᱡᱚᱝ ᱠᱟᱱᱟ, ᱤᱧ ᱫᱚ ᱱᱩᱠᱩ ᱫᱚ ᱤᱧ ᱨᱮᱱ, ᱱᱟᱠᱩ ᱫᱚ ᱤᱧ ᱨᱮᱱ, ᱟᱞᱮ ᱫᱚ ᱱᱚᱣᱟ ᱠᱟᱱᱟᱞᱮ, ᱦᱟᱹᱱᱠᱩ ᱫᱚ ᱦᱟᱱᱟ ᱠᱟᱱᱟᱞᱮ᱾ ᱟᱫᱚ ᱱᱚᱝᱠᱟ ᱠᱟᱛᱮ ᱱᱚᱜᱼᱚᱭ ᱡᱩᱢᱤᱫ ᱞᱟᱹᱭᱛᱮ ᱡᱟᱦᱟᱸ ᱱᱚᱜᱼᱚᱭ ᱟᱵᱚ ᱛᱟᱞᱟᱨᱮ ᱵᱷᱮᱯᱮᱜᱮᱫ ᱪᱟᱞᱟᱜ ᱠᱟᱱ ᱫᱚ, ᱱᱚᱣᱟ ᱫᱚ ᱟᱵᱚ ᱴᱷᱮᱱ ᱟᱹᱰᱤ ᱢᱟᱨᱟᱝ ᱵᱚᱛᱚᱨᱟᱱ ᱡᱟᱭᱜᱟ ᱠᱟᱱᱟ᱾ ᱟᱵᱚ ᱱᱚᱝᱠᱟ ᱜᱮ ᱡᱩᱫᱤ ᱪᱟᱞᱟᱣ ᱤᱫᱤᱭᱟ, ᱟᱵᱚᱣᱟᱜ ᱞᱟᱦᱟᱱᱛᱤ ᱞᱟᱹᱜᱤᱫ ᱡᱟᱦᱟᱸ ᱵᱚᱱ ᱩᱭᱦᱟᱹᱨᱮᱫ ᱫᱚ, ᱱᱚᱣᱟ ᱫᱚ ᱵᱟᱵᱚ ᱫᱟᱲᱮᱭᱟᱜᱼᱟ᱾ ᱚᱱᱟᱛᱮ ᱟᱵᱚ ᱫᱚ ᱥᱟᱱᱟᱢ ᱞᱮᱠᱟᱱ ᱤᱜᱳ ᱠᱚ, ᱥᱟᱱᱟᱢ ᱞᱮᱠᱟᱱ ᱵᱷᱮᱯᱮᱜᱮᱫ ᱦᱤᱲᱤᱧ ᱠᱟᱛᱮ ᱟᱵᱚ ᱫᱚ ᱟᱵᱚ ᱠᱟᱱ ᱜᱮᱭᱟᱵᱚᱱ, ᱱᱚᱣᱟ ᱩᱭᱦᱟᱹᱨ ᱠᱟᱛᱮ ᱟᱵᱚ ᱫᱚ ᱠᱟᱹᱢᱤ ᱨᱮ ᱞᱟᱦᱟᱜ ᱦᱩᱭᱩᱜ ᱛᱟᱵᱚᱱᱟ᱾ ᱟᱨ ᱥᱟᱱᱟᱢ ᱞᱮᱠᱟᱱ ᱟᱱᱟᱴ ᱮᱴᱠᱮᱴᱚᱬᱮ ᱠᱚ ᱱᱚᱣᱟ ᱫᱚ ᱡᱟᱸᱜᱮ ᱯᱟᱹᱴᱩᱵ ᱤᱫᱤ ᱦᱩᱭᱩᱜ ᱛᱟᱵᱚᱱᱟ᱾ ᱢᱩᱪᱟᱹᱫ ᱨᱮ ᱟᱵᱚ ᱪᱮᱭᱟᱨᱢᱮᱱ ᱜᱚᱢᱠᱮ ᱴᱷᱮᱱ ᱦᱤᱡᱩᱜᱼᱟ᱾ ᱜᱚᱢᱠᱮ, ᱱᱚᱜᱼᱚᱭ ᱡᱮ ᱛᱮᱦᱮᱧ ᱦᱩᱞ ᱢᱟᱦᱟ, ᱦᱩᱞ ᱢᱟᱦᱟ ᱫᱤᱥᱟᱹ ᱠᱟᱛᱮ ᱟᱢ ᱫᱤᱥᱚᱢ ᱦᱚᱲ ᱥᱟᱱᱟᱢ ᱠᱚᱜᱮ ᱵᱟᱝ ᱦᱟᱯᱟᱴᱤᱧ, ᱵᱟᱝ ᱵᱷᱮᱯᱮᱜᱮᱫ ᱠᱟᱛᱮ ᱟᱢ ᱪᱮᱫ ᱥᱟᱸᱫᱮᱥ ᱮᱢ ᱪᱟᱞ ᱟᱠᱚᱣᱟ? ᱱᱚᱣᱟ ᱢᱟᱥᱮ ᱞᱟᱹᱭ ᱢᱮ᱾ ᱱᱚᱣᱟ 30ᱥᱮ ᱡᱩᱱ ᱦᱩᱞ ᱢᱟᱦᱟ ᱡᱟᱦᱟᱸ ᱵᱚᱱ ᱢᱟᱱᱟᱣᱮᱫ ᱠᱟᱱᱟ, ᱱᱚᱣᱟ ᱫᱚ ᱟᱵᱚᱣᱟᱜ ᱡᱟᱹᱛᱤᱭᱚ ᱦᱩᱞ ᱢᱟᱦᱟ ᱫᱤᱱ ᱠᱟᱱ ᱛᱟᱵᱚᱱᱟ᱾ ᱟᱫᱚ ᱱᱚᱣᱟ ᱡᱟᱭᱜᱟ ᱨᱮᱫᱚ ᱵᱷᱮᱯᱮᱜᱮᱫ ᱩᱭᱦᱟᱹᱨ ᱠᱟᱛᱮ ᱢᱟᱱᱟᱣ ᱫᱚ, ᱱᱚᱣᱟ ᱫᱚ ᱴᱷᱤᱠᱟᱜ ᱫᱚ ᱵᱟᱝ ᱦᱩᱭᱩᱜᱼᱟ᱾ ᱱᱚᱣᱟ ᱫᱚ ᱡᱮᱦᱮᱛᱩ ᱟᱵᱚ ᱨᱚᱰᱚᱡ ᱠᱚᱪᱞᱚᱱ ᱵᱤᱨᱩᱫᱽ ᱨᱮ ᱵᱚᱱ ᱞᱟᱹᱲᱦᱟᱹᱭ ᱠᱟᱫᱟ, ᱚᱱᱟ ᱨᱚᱰᱚᱡ ᱠᱚᱪᱞᱚᱱ ᱡᱮᱦᱮᱛᱩ ᱱᱤᱛᱚᱜ ᱢᱮᱱᱟᱜ ᱟᱠᱟᱫ ᱜᱮᱭᱟ ᱱᱟᱝ, ᱟᱫᱚ ᱱᱚᱰᱮ ᱫᱚ ᱡᱚᱛᱚ ᱦᱚᱲ ᱜᱮ ᱦᱟᱸᱰᱮ ᱱᱟᱰᱮ ᱠᱚ ᱢᱟᱱᱟᱣᱮᱫ ᱨᱮᱦᱚᱸ, ᱱᱚᱰᱮ ᱫᱚ ᱵᱷᱮᱯᱮᱜᱮᱫ ᱢᱚᱱᱮ ᱨᱮᱫᱚ ᱫᱚᱦᱚ ᱫᱚ ᱩᱪᱤᱛ ᱵᱟᱝ ᱠᱟᱱᱟ᱾ ᱪᱮᱫᱟᱜ ᱵᱟᱝᱢᱟ 30ᱥᱮ ᱡᱩᱱ ᱫᱚ ᱱᱚᱝᱠᱟᱱᱟᱜ ᱢᱤᱫᱴᱟᱝ ᱫᱤᱱ ᱠᱟᱱᱟ, ᱡᱟᱦᱟᱸ ᱫᱤᱱ ᱟᱵᱚ ᱢᱟᱱᱮ ᱯᱩᱨᱟᱹ ᱥᱟᱱᱛᱟᱲ ᱡᱟᱹᱛᱤ ᱟᱵᱚ ᱮᱴᱟᱜ ᱡᱟᱹᱛᱤ ᱴᱷᱮᱱ ᱠᱷᱚᱱᱟᱜ, ᱟᱨ ᱵᱤᱥᱮᱥ ᱠᱟᱭᱛᱮ ᱱᱩᱠᱩ ᱱᱚᱰᱮᱱ ᱫᱮᱥᱤᱭᱚ ᱡᱟᱦᱟᱸ ᱢᱚᱦᱟᱡᱚᱱ ᱠᱚ, ᱡᱚᱢᱤᱫᱟᱨ ᱠᱚ, ᱱᱩᱠᱩ ᱴᱷᱮᱱ ᱠᱷᱚᱱᱟᱜ ᱟᱵᱚᱣᱟᱜ ᱫᱩᱜ ᱫᱟᱨᱟᱢ ᱞᱟᱹᱜᱤᱫ ᱛᱮ ᱱᱚᱣᱟ ᱫᱚᱠᱚ ᱞᱟᱹᱲᱦᱟᱹᱭ ᱠᱟᱫᱟ ᱠᱚ, ᱢᱟᱭᱟᱢ ᱠᱚ ᱞᱤᱸᱡᱤ ᱠᱟᱫᱟ, ᱡᱤᱣᱤ ᱠᱚ ᱮᱢ ᱠᱟᱫᱟ᱾ ᱟᱫᱚ ᱱᱚᱝᱠᱟᱱᱟᱜ ᱡᱟᱭᱜᱟ ᱨᱮ ᱡᱩᱫᱤ ᱟᱵᱚ ᱵᱷᱮᱯᱮᱜᱮᱫ ᱜᱮᱵᱚᱱ ᱛᱟᱦᱮᱱᱟ, ᱛᱟᱦᱚᱞᱮ ᱠᱷᱟᱱ ᱫᱚ ᱠᱤᱱᱛᱩ ᱟᱵᱚᱣᱟᱜ ᱡᱟᱦᱟᱸ ᱦᱚᱠ ᱟᱹᱭᱫᱟᱹᱨ, ᱚᱱᱟ ᱫᱚ ᱛᱤᱥ ᱨᱮᱦᱚᱸ ᱵᱟᱵᱚᱱ ᱟᱹᱫᱟᱹᱭ ᱫᱟᱲᱮᱭᱟᱜᱼᱟ᱾ ᱟᱨ ᱟᱵᱚ ᱱᱤᱛᱚᱜ ᱚᱠᱟ ᱞᱮᱠᱟ ᱵᱚᱱ ᱵᱷᱮᱯᱮᱜᱮᱫᱚᱜ ᱠᱟᱱᱟ? ᱢᱚᱱᱮ ᱠᱟᱜ ᱢᱮ, ᱱᱤᱛᱚᱜ ᱥᱟᱱᱛᱟᱲ ᱡᱟᱹᱛ ᱞᱟᱹᱭᱛᱮ ᱟᱢ ᱚᱠᱚᱭᱮᱢ ᱵᱩᱡᱷᱟᱹᱣᱟ? ᱨᱟᱡᱽᱱᱳᱭᱛᱤᱠ ᱰᱮᱯᱷᱤᱱᱮᱥᱚᱱ ᱡᱩᱫᱤᱢ ᱮᱢᱟ, ᱛᱟᱦᱚᱞᱮ ᱚᱸᱰᱮ ᱞᱟᱹᱭ ᱦᱩᱭᱩᱜ ᱛᱟᱢᱟ যে বাঙালি রাজনীতিবিদ দ্বারা পরিচালিত বিভিন্ন রাজনৈতিক সংগঠনের ভোটার ব্যাংক। ᱟᱵᱚ ᱱᱚᱜᱼᱚᱭ ᱡᱮ ᱟᱹᱰᱤ ᱨᱚᱠᱚᱢ ᱨᱟᱡᱽᱱᱤᱛᱤ ᱫᱚᱞ ᱢᱮᱱᱟᱜ ᱠᱟᱫᱟ, ᱡᱷᱚᱛᱚ ᱨᱟᱡᱽᱱᱤᱛᱤᱠ ᱫᱚᱞ ᱨᱮᱜᱮ ᱮᱴᱟᱜ ᱡᱟᱹᱛᱤ ᱠᱚ ᱢᱮᱱᱟᱜ ᱠᱟᱫ ᱠᱚᱣᱟ, ᱚᱸᱰᱮ ᱫᱚ ᱟᱯᱱᱟᱨ ᱨᱮᱱ ᱵᱤᱞᱰᱤᱝ ᱨᱮᱫᱚ ᱵᱟᱹᱱᱩᱜ ᱠᱟᱫ ᱠᱚᱣᱟ, ᱥᱮ ᱚᱱᱟ ᱨᱟᱡᱽᱱᱤᱛᱤᱠ ᱫᱚᱞ ᱫᱚ ᱟᱯᱱᱟᱨᱟᱜ ᱡᱟᱹᱛᱤᱭᱚ ᱨᱟᱡᱽᱱᱤᱛᱤᱠ ᱫᱚᱞ ᱫᱚ ᱵᱟᱝ ᱠᱟᱱ ᱛᱟᱵᱚᱱᱟ᱾ ᱚᱱᱟ ᱡᱟᱭᱜᱟ ᱨᱮ ᱟᱢ ᱦᱟᱹᱴᱤᱧ ᱠᱟᱛᱮ ᱢᱮᱱᱟᱢᱟ᱾ ᱛᱚ ᱦᱟᱹᱴᱤᱧᱚᱜ ᱠᱟᱱᱟᱢ ᱡᱚᱠᱷᱚᱱ, ᱛᱚ ᱟᱢ ᱛᱮᱦᱮᱧ ᱢᱤᱫᱴᱟᱝ ᱡᱩᱫᱤ ᱠᱚᱝᱜᱨᱮᱥ ᱮ ᱢᱟᱱᱟᱣ ᱮᱫᱟ, ᱚᱱᱟ ᱨᱮᱦᱚᱸ ᱦᱚᱲ ᱢᱮᱱᱟᱜ ᱠᱟᱫ ᱠᱚᱣᱟ, ᱚᱱᱟ ᱞᱮᱠᱟ ᱛᱮᱦᱚᱸ ᱠᱚ ᱢᱟᱱᱟᱣ ᱮᱫᱟ᱾ ᱛᱨᱤᱱᱢᱩᱞ ᱨᱮ ᱦᱚᱲ ᱢᱮᱱᱟᱜ ᱠᱟᱫ ᱠᱚᱣᱟ, ᱚᱱᱟ ᱨᱮᱦᱚᱸ ᱠᱚ ᱢᱟᱱᱟᱣ ᱮᱫᱟ᱾ ᱛᱚ ᱚᱱᱟ ᱢᱟᱱᱟᱣ ᱥᱚᱢᱚᱭ ᱡᱩᱫᱤ ᱩᱱᱠᱩ ᱵᱟᱝ ᱠᱚ ᱩᱭᱦᱟᱹᱨᱟ ᱡᱮ ᱟᱞᱮ ᱡᱟᱦᱟᱸ ᱠᱚᱪᱞᱚᱱ ᱵᱤᱨᱩᱫᱽ ᱨᱮᱞᱮ ᱞᱟᱹᱲᱦᱟᱹᱭ ᱠᱟᱫᱟ, ᱩᱱᱠᱩ ᱫᱚ ᱚᱱᱟ ᱫᱚ ᱠᱤᱱᱛᱩ ᱠᱳᱱᱳ ᱢᱤᱫᱴᱟᱝ ᱯᱟᱨᱴᱤᱠᱩᱞᱟᱨ ᱨᱟᱡᱽᱱᱤᱛᱤᱠ ᱥᱳᱥᱚᱱ ᱫᱚ ᱵᱟᱝ ᱠᱟᱱᱟ, ᱢᱤᱫᱴᱟᱝ ᱡᱟᱹᱛᱤᱭᱟᱜ ᱥᱳᱥᱚᱱ᱾ ᱟᱨ ᱚᱱᱟ ᱡᱟᱹᱛᱤ ᱟᱵᱚ ᱠᱚ ᱥᱳᱥᱚᱱᱮᱫ ᱵᱚᱱᱟ, ᱱᱚᱰᱮ ᱫᱚ ᱥᱨᱮᱱᱤ ᱥᱳᱥᱚᱱ ᱨᱮᱱᱟᱜ ᱠᱳᱱᱳ ᱠᱟᱛᱷᱟ ᱵᱟᱝ ᱠᱟᱱᱟ᱾ ᱥᱨᱮᱱᱤ ᱥᱳᱥᱚᱱ ᱫᱚ ᱩᱱ ᱨᱮᱜᱮ ᱦᱤᱡᱩᱜᱼᱟ ᱡᱮ ᱟᱞᱟᱝ ᱢᱟᱱᱰᱤ ᱠᱤᱥᱠᱩ ᱵᱷᱤᱛᱨᱤ ᱨᱮ ᱡᱟᱦᱟᱸ ᱢᱤᱫᱴᱟᱝ ᱨᱚᱰᱚᱡ ᱠᱚᱪᱞᱚᱱ ᱡᱩᱫᱤ ᱛᱟᱦᱮᱱᱟ, ᱦᱟᱹᱱᱤᱧ ᱮᱲᱮᱭᱟ, ᱱᱩᱭᱤᱧ ᱮᱲᱮᱭᱟ, ᱟᱵᱚ ᱵᱷᱤᱛᱨᱤ ᱨᱮ ᱡᱩᱫᱤ ᱛᱟᱦᱮᱱᱟ, ᱚᱱᱟ ᱫᱚ ᱟᱵᱚ ᱟᱵᱚ ᱵᱷᱤᱛᱨᱤ ᱨᱮ ᱥᱳᱥᱚᱱ, ᱚᱱᱟᱜᱮ ᱥᱨᱮᱱᱤ ᱥᱳᱥᱚᱱ᱾ ᱠᱤᱥᱟᱹᱬ ᱟᱨ ᱨᱮᱸᱜᱮᱡ ᱵᱷᱤᱛᱨᱤ ᱨᱮ ᱥᱳᱥᱚᱱ ᱟᱵᱚᱣᱟᱜ ᱡᱟᱹᱛ ᱵᱷᱤᱛᱨᱤ ᱨᱮ, ᱢᱮᱱᱠᱷᱟᱱ ᱚᱱᱟ ᱫᱚ ᱢᱤᱫᱴᱟᱝ ᱡᱟᱹᱛᱤ ᱟᱢᱮ ᱨᱚᱰᱚᱡᱮᱫ ᱢᱮᱭᱟ᱾ ᱚᱸᱰᱮ ᱫᱚ ᱟᱢ ᱫᱚ ᱡᱟᱦᱟᱸ ᱨᱟᱡᱽᱱᱤᱛᱤᱠ ᱫᱚᱞ ᱨᱮᱜᱮᱢ ᱛᱟᱦᱮᱱ, ᱡᱟᱦᱟᱸ ᱥᱟᱢᱟᱡᱤᱠ ᱥᱚᱝᱜᱚᱴᱷᱚᱱ ᱨᱮᱜᱮᱢ ᱛᱟᱦᱮᱱ, ᱡᱟᱦᱟᱸ ᱥᱟᱢᱟᱡᱤᱠ ᱥᱚᱝᱜᱚᱴᱷᱚᱱ ᱨᱤᱱᱤᱡ ᱥᱚᱵᱽᱫᱚ ᱜᱮ ᱵᱟᱢ ᱦᱩᱭ ᱦᱚᱪᱚᱣᱟᱜᱼᱟ᱾ ᱛᱮᱦᱮᱧ 30ᱥᱮ ᱡᱩᱱ ᱮᱢ ᱢᱟᱱᱟᱣ ᱮᱫᱟ, ᱱᱚᱣᱟ ᱫᱚ ᱟᱯᱱᱟᱨ ᱡᱟᱹᱛᱤᱭᱟᱜ ᱢᱩᱠᱛᱤ ᱨᱮᱱᱟᱜ ᱫᱤᱱ ᱠᱟᱱᱟ, ᱞᱟᱹᱲᱦᱟᱹᱭ ᱫᱤᱱ ᱠᱟᱱᱟ᱾ ᱚᱱᱟ ᱞᱮᱠᱟᱛᱮ ᱱᱚᱰᱮ ᱫᱚ ᱢᱤᱫ ᱢᱚᱱᱮ ᱛᱮᱜᱮ, ᱢᱤᱫ ᱥᱚᱢᱟᱡᱽ ᱨᱮᱱ ᱦᱚᱲ ᱞᱮᱠᱟ ᱛᱮᱜᱮ ᱱᱚᱣᱟ ᱫᱚ ᱢᱟᱱᱟᱣ ᱦᱩᱭᱩᱜᱼᱟ ᱟᱨ ᱢᱚᱱᱮᱨᱮ ᱚᱱᱟ ᱠᱨᱤᱭᱟᱹ ᱟᱹᱜᱩ ᱦᱩᱭᱩᱜᱼᱟ᱾ ᱟᱭᱢᱟ ᱥᱟᱨᱦᱟᱣ ᱜᱚᱢᱠᱮ, ᱱᱚᱜᱼᱚᱭ ᱢᱤᱫ ᱰᱚᱸᱰᱮᱠ ᱱᱩᱠᱤᱱ ᱜᱟᱹᱠᱷᱩᱲᱟᱱ ᱜᱚᱢᱠᱮ ᱵᱚᱱ ᱧᱟᱢ ᱞᱮᱫ ᱠᱤᱱᱟ᱾ ᱚᱠᱛᱚ ᱮᱢ ᱠᱷᱟᱹᱛᱤᱨ ᱢᱟ ᱟᱹᱰᱤ ᱟᱭᱢᱟ ᱥᱟᱨᱦᱟᱣ᱾ ᱢᱟ ᱡᱚᱦᱟᱨ ᱜᱮ᱾ ᱡᱚᱦᱟᱨ᱾ ᱡᱚᱦᱟᱨ, ᱡᱚᱦᱟᱨ, ᱡᱚᱦᱟᱨ᱾